ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱮᱡ ᱥᱮᱴᱮᱨ ᱟᱠᱟᱱᱟ ᱵᱚ ᱟᱵᱚ ᱵᱟᱨᱭᱟ ᱜᱚᱢᱠᱮ ᱛᱟᱹᱠᱤᱱ ᱴᱷᱮᱱ᱾ ᱛᱚ, ᱱᱩᱠᱤᱱ ᱜᱚᱢᱠᱮ ᱛᱟᱹᱠᱤᱱ ᱫᱚ ᱦᱟᱸᱜ ᱟᱯᱟᱱ ᱟᱹᱠᱤᱱ ᱩᱯᱨᱩᱢ ᱠᱤᱱ ᱮᱢᱟ᱾ ᱚᱱᱟ ᱥᱟᱶᱛᱮ ᱱᱟᱥᱮᱱᱟᱜ ᱠᱷᱟᱴᱚ ᱢᱟᱪᱷᱟ ᱛᱮᱞᱤᱧ ᱞᱟᱹᱭᱟ, ᱱᱩᱠᱤᱱ ᱡᱟᱦᱟᱸᱭ ᱜᱚᱢᱠᱮ ᱛᱟᱹᱠᱤᱱ ᱦᱟᱸᱜ ᱛᱮᱦᱮᱧ ᱠᱤᱱ ᱫᱩᱲᱩᱵ ᱟᱠᱟᱱ, ᱱᱩᱠᱤᱱ ᱫᱚ ᱟᱵᱚ ᱚᱞᱪᱤᱠᱤ ᱫᱚᱨᱚᱫᱤᱭᱟᱹ ᱦᱚᱸ ᱠᱟᱱᱟ ᱠᱤᱱ, ᱥᱟᱶᱛᱟ ᱫᱚᱨᱚᱫᱤᱭᱟᱹ ᱦᱚᱸ, ᱡᱟᱹᱛᱤ ᱫᱚᱨᱚᱫᱤᱭᱟᱹ ᱦᱚᱸ, ᱟᱨ ᱵᱟᱝ ᱫᱷᱚᱨᱚᱢ ᱫᱚᱨᱚᱫᱤᱭᱟᱹ ᱦᱚᱸ ᱠᱟᱱᱟ ᱠᱤᱱ᱾ ᱥᱟᱶᱛᱮ ᱟᱵᱚ ᱱᱚᱣᱟ ᱠᱟᱛᱷᱟ ᱵᱟᱰᱚᱦᱤ ᱞᱮᱠᱟ ᱛᱮᱦᱚᱸ ᱠᱤᱱ ᱠᱟᱱᱟ ᱠᱤᱱ, ᱟᱨ ᱵᱟᱝ ᱥᱮᱨᱮᱧ ᱵᱟᱰᱚᱦᱤ ᱞᱮᱠᱟ ᱛᱮᱦᱚᱸ ᱠᱟᱱᱟ ᱠᱤᱱ᱾ ᱛᱚ, ᱫᱮᱞᱟ ᱵᱚ ᱟᱹᱠᱤᱱᱟᱜ ᱢᱚᱪᱟ ᱠᱷᱚᱱ ᱜᱮ ᱛᱮᱦᱮᱧᱟᱜ ᱩᱯᱨᱩᱢ ᱵᱚ ᱟᱸᱡᱚᱢ ᱞᱮᱜᱮ᱾ ᱤᱱᱟᱹ ᱯᱚᱨᱮ ᱢᱟᱲᱟᱝ ᱥᱮᱱ ᱵᱚᱱ ᱜᱟᱞᱚᱪᱟ᱾ ᱤᱧᱟᱹᱜ ᱩᱯᱨᱩᱢ ᱫᱚ, ᱧᱩᱛᱩᱢ ᱫᱚ ᱥᱩᱱᱫᱚᱨ ᱢᱳᱦᱚᱱ ᱥᱚᱨᱮᱱ᱾ ᱟᱨ ᱚᱲᱟᱜ ᱛᱟᱹᱞᱤᱧ ᱫᱚ ᱩᱢᱤᱨᱫᱟ, ᱚᱱᱟ ᱫᱚ ᱩᱲᱤᱭᱟᱹ ᱛᱮᱫᱚ ᱠᱚ ᱢᱮᱛᱟᱜᱼᱟ ᱚᱢᱚᱬᱤᱱᱫᱟ, ᱚᱱᱟ ᱫᱚ ᱵᱮᱛᱱᱚᱴᱤ ᱵᱞᱚᱠ, ᱟᱨ ᱢᱚᱭᱩᱨᱵᱷᱚᱸᱡᱽ ᱦᱚᱱᱚᱛ ᱜᱮ᱾ ᱟᱨ ᱟᱹᱞᱤᱧ ᱫᱚ ᱱᱚᱝᱠᱟ ᱪᱤᱠᱤ ᱫᱚᱨᱚᱫᱤᱭᱟᱹ ᱠᱟᱱᱟᱞᱤᱧ, ᱪᱤᱠᱤ ᱯᱟᱹᱨᱥᱤ ᱞᱤᱧ ᱪᱷᱟᱨᱟᱣᱟ ᱟᱨ ᱥᱟᱶᱛᱟ ᱠᱚᱨᱮᱱᱟᱜ ᱢᱤᱫ ᱵᱟᱨ ᱠᱟᱛᱷᱟ ᱦᱚᱸᱞᱤᱧ ᱜᱩᱯᱤᱭᱟ, ᱵᱟᱠᱷᱟᱱ ᱞᱤᱧ ᱯᱟᱱᱛᱮᱭᱟ᱾ ᱟᱨ ᱚᱱᱟ ᱠᱚᱨᱮ ᱜᱟᱞᱢᱟᱨᱟᱣ ᱠᱚᱦᱚᱸ ᱟᱹᱰᱤ ᱠᱟᱹᱴᱤᱡ ᱨᱟᱹᱥᱠᱟᱹ ᱞᱤᱧ ᱵᱩᱡᱷᱟᱹᱣᱟ, ᱜᱟᱞᱢᱟᱨᱟᱣ ᱵᱟᱲᱟ ᱞᱮᱠᱷᱟᱱ ᱫᱚ᱾ ᱟᱨ ᱢᱮᱱ ᱞᱮᱠᱷᱟᱱ ᱫᱚ, ᱢᱟᱱᱮ, ᱱᱚᱝᱠᱟ ᱜᱟᱞᱢᱟᱨᱟᱣ ᱡᱚᱝ ᱫᱚ ᱟᱹᱰᱤ ᱨᱟᱹᱥᱠᱟᱹ ᱞᱤᱧ ᱵᱩᱡᱷᱟᱹᱣᱟ᱾ ᱟᱹᱰᱤ ᱟᱹᱰᱤ ᱥᱟᱨᱦᱟᱣ, ᱟᱹᱠᱤᱱᱟᱜ ᱩᱯᱨᱩᱢ ᱠᱤᱱ ᱞᱟᱹᱭ ᱠᱮᱜᱼᱟ᱾ ᱤᱱᱟᱹ ᱯᱚᱨᱮ ᱟᱨ ᱢᱤᱫ ᱜᱚᱢᱠᱮ ᱛᱟᱹᱠᱤᱱ ᱠᱤᱱ ᱦᱮᱡ ᱟᱠᱟᱱᱟ, ᱩᱱᱠᱤᱱᱟᱜ ᱦᱚᱸ ᱩᱯᱨᱩᱢ ᱵᱚ ᱠᱩᱞᱤ ᱠᱤᱱᱟ᱾ ᱩᱱᱠᱤᱱ ᱦᱚᱸ ᱟᱹᱰᱤᱜᱟᱱ ᱜᱷᱟᱴ ᱠᱚᱨᱮ ᱵᱚ ᱧᱮᱞ ᱵᱟᱲᱟ ᱟᱠᱟᱫ ᱠᱤᱱ, ᱜᱷᱟᱴ ᱯᱟᱨᱜᱟᱱᱟ ᱞᱮᱠᱟ ᱛᱮᱦᱚᱸ ᱠᱤᱱ ᱠᱟᱹᱢᱤ ᱠᱟᱱ ᱜᱮᱭᱟ᱾ ᱥᱟᱶᱛᱮ ᱟᱹᱛᱩ ᱟᱹᱛᱩ ᱠᱚᱨᱮ ᱦᱚᱸ ᱥᱟᱶᱟᱨ ᱞᱟᱹᱜᱤᱫ ᱟᱨ ᱵᱟᱝ ᱥᱩᱥᱟᱹᱨ ᱞᱟᱹᱜᱤᱫ ᱟᱹᱠᱤᱱᱟᱜ ᱩᱭᱦᱟᱹᱨ ᱟᱨ ᱵᱟᱝ ᱫᱤᱥᱟᱹ ᱛᱟᱹᱠᱤᱱ᱾ ᱛᱚ, ᱩᱱᱠᱤᱱ ᱜᱚᱢᱠᱮ ᱛᱟᱹᱠᱤᱱ ᱦᱚᱸ ᱟᱵᱚ ᱠᱚ ᱛᱟᱞᱟᱨᱮ ᱢᱮᱱᱟᱜ ᱠᱤᱱᱟ᱾ ᱫᱮᱞᱟ ᱟᱹᱠᱤᱱᱟᱜ ᱩᱯᱨᱩᱢ ᱵᱚ ᱟᱸᱡᱚᱢ ᱞᱮᱜᱮ᱾ ᱤᱧ ᱫᱚ ᱱᱚᱵᱤᱱ ᱢᱩᱨᱢᱩ, ᱟᱹᱛᱩ ᱫᱚ ᱦᱩᱭᱩᱜ ᱠᱟᱱᱟ ᱦᱚᱨᱮᱠᱨᱤᱥᱱᱚᱯᱩᱨ, ᱢᱚᱨᱚᱰᱟ ᱵᱞᱚᱠ, ᱡᱤᱞᱟ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱡᱮᱦᱳᱠ, ᱟᱵᱚ ᱠᱚ ᱛᱟᱞᱟᱨᱮ ᱢᱮᱱᱟᱜ ᱠᱤᱱᱟ, ᱟᱹᱰᱤ ᱜᱚᱨᱚᱵᱽ ᱨᱮᱱᱟᱜ ᱠᱟᱛᱷᱟ᱾ ᱟᱨ ᱵᱟᱝ ᱟᱹᱫᱤᱢ ᱠᱷᱟᱲᱟ ᱱᱤᱭᱩᱡᱽ ᱯᱟᱦᱴᱟ ᱠᱷᱚᱱ ᱟᱵᱚ ᱵᱚ ᱥᱟᱹᱜᱩᱱ ᱫᱟᱨᱟᱢᱮᱫ ᱠᱤᱱᱟ᱾ ᱛᱚ, ᱛᱮᱦᱮᱧ ᱱᱚᱣᱟ ᱯᱟᱨᱟᱵᱽ ᱯᱩᱱᱟᱹᱭ ᱤᱫᱤ ᱠᱟᱛᱮ ᱜᱮ ᱱᱟᱥᱮᱱᱟᱜ ᱵᱚ ᱜᱟᱞᱢᱟᱨᱟᱣᱟ᱾ ᱱᱚᱣᱟ ᱡᱟᱦᱟᱸ ᱱᱤᱛᱚᱜ ᱪᱟᱞᱟᱣ ᱟᱠᱟᱱ ᱟᱨ ᱵᱟᱝ ᱪᱟᱞᱟᱜ ᱠᱟᱱ ᱛᱟᱵᱚᱱ ᱡᱟᱦᱟᱸ ᱥᱟᱠᱨᱟᱛ ᱯᱟᱨᱟᱵᱽ, ᱱᱚᱣᱟ ᱥᱟᱠᱨᱟᱛ ᱯᱟᱨᱟᱵᱽ ᱛᱤᱥ ᱠᱟᱱ ᱛᱟᱵᱚᱱᱟ, ᱱᱚᱣᱟ ᱤᱫᱤ ᱠᱟᱛᱮ ᱜᱮ ᱱᱩᱠᱤᱱ ᱜᱚᱢᱠᱮ ᱛᱟᱹᱠᱤᱱ ᱠᱤᱱ ᱢᱮᱱᱟᱜ ᱠᱤᱱ, ᱱᱩᱠᱤᱱ ᱠᱟᱹᱴᱤᱡ ᱵᱚ ᱠᱩᱞᱤ ᱠᱤᱱᱟ᱾ ᱜᱚᱢᱠᱮ, ᱱᱚᱣᱟ ᱡᱟᱦᱟᱸ ᱟᱵᱚ ᱥᱟᱠᱨᱟᱛ ᱯᱟᱨᱟᱵᱽ ᱱᱤᱛᱚᱜ ᱡᱟᱦᱟᱸ ᱯᱟᱨᱟᱵᱚᱜ ᱠᱟᱱᱟ ᱵᱚ, ᱱᱚᱣᱟ ᱯᱟᱨᱟᱵᱽ ᱫᱚ ᱛᱤᱥᱚᱜ ᱮᱠᱪᱩᱭᱮᱞᱤ ᱯᱟᱨᱟᱵᱽ ᱠᱷᱟᱱ ᱫᱚ ᱟᱵᱚ ᱫᱚ ᱢᱤᱫᱴᱟᱝ ᱡᱚᱛᱷᱟᱛ ᱟᱨ ᱵᱟᱝ ᱞᱟᱹᱠᱛᱤᱭᱟᱱ ᱯᱟᱨᱟᱵᱽ ᱠᱟᱱ ᱛᱟᱵᱚᱱᱟ? ᱚᱠᱟ ᱰᱮᱴ ᱨᱮ ᱟᱨ ᱵᱟᱝ ᱚᱠᱟ ᱛᱟᱹᱨᱤᱠᱷ ᱨᱮ ᱚᱱᱠᱟᱱᱟᱜ ᱪᱮᱫ ᱢᱮᱱᱟᱜ ᱛᱟᱵᱚᱱᱟ ᱟᱵᱚᱣᱟᱜ ᱥᱚᱢᱟᱡᱽ ᱨᱮ? ᱱᱚᱣᱟ ᱢᱟ ᱞᱟᱹᱭ ᱞᱮᱠᱷᱟᱱ ᱢᱟ ᱟᱹᱰᱤ ᱱᱤᱥᱴᱟᱹ ᱠᱟᱛᱷᱟ ᱢᱟ, ᱢᱟᱱᱮ ᱞᱟᱹᱭᱛᱮ ᱵᱟᱝ ᱵᱟᱲᱟᱭᱚᱜᱼᱟ᱾ ᱡᱟᱦᱟᱸ ᱟᱭ ᱩᱢᱟᱹᱱᱚᱜᱼᱟ ᱟᱵᱚ ᱵᱟᱲᱟᱭᱟᱵᱚ, ᱟᱨ ᱵᱟᱠᱷᱟᱱ ᱟᱵᱚᱣᱟᱜ ᱦᱤᱥᱟᱹᱵ ᱛᱮ ᱯᱟᱹᱦᱤᱞ ᱥᱮᱫᱟᱭ ᱢᱟ ᱟᱵᱚ ᱨᱤᱱ ᱦᱟᱯᱲᱟᱢ ᱠᱚᱫᱚ ᱛᱟᱹᱨᱤᱠᱷ ᱠᱚᱢᱟ ᱵᱟᱠᱚ ᱵᱟᱲᱟᱭ ᱛᱟᱦᱮᱸᱫ, ᱥᱮ ᱱᱚᱝᱠᱟ ᱱᱮᱰᱟ ᱠᱚᱦᱚᱸ ᱩᱱᱟᱹᱝ ᱯᱩᱥᱴᱟᱹ ᱱᱮᱰᱟ ᱵᱟᱠᱷᱟᱱ ᱱᱤᱥᱴᱟᱹ ᱱᱮᱰᱟ ᱫᱚ ᱵᱟᱠᱚ ᱧᱮᱞ ᱠᱚᱣᱟ᱾ ᱟᱵᱚ ᱫᱚ ᱪᱟᱸᱫᱚ ᱤᱫᱤ ᱠᱟᱛᱮ ᱜᱮ ᱱᱟᱦᱟᱜ ᱵᱚ ᱦᱤᱥᱟᱹᱵᱟ᱾ ᱟᱨ ᱥᱮᱨᱢᱟ ᱨᱮ ᱪᱟᱸᱫᱚ ᱡᱟᱦᱟᱸ ᱛᱤᱱᱟᱹᱝ 12 ᱜᱚᱴᱟᱝ ᱪᱟᱸᱫᱚ ᱠᱚ ᱦᱟᱹᱴᱤᱧ ᱟᱠᱟᱫ, ᱚᱱᱟ ᱤᱫᱤ ᱠᱟᱛᱮ ᱜᱮ ᱵᱚᱸᱜᱟ ᱵᱩᱨᱩ ᱠᱚᱦᱚᱸ ᱠᱚ ᱦᱟᱹᱴᱤᱧ ᱟᱠᱟᱫ ᱠᱚᱣᱟ᱾ ᱟᱨ ᱱᱚᱣᱟ ᱫᱚ ᱟᱵᱚ ᱫᱚ ᱦᱩᱛᱠᱟᱹᱱ ᱥᱟᱠᱨᱟᱛ ᱢᱟ ᱵᱚ ᱵᱟᱲᱟᱭᱮᱫ ᱜᱮᱭᱟ, ᱚᱱᱟ ᱯᱩᱥ ᱵᱚᱸᱜᱟ ᱨᱮᱜᱮ ᱵᱚ ᱥᱟᱠᱨᱟᱛᱚᱜᱼᱟ᱾ ᱟᱫᱚ ᱤᱠᱷᱟᱹᱱ ᱯᱩᱥ ᱵᱚᱸᱜᱟ ᱨᱮᱜᱮ ᱵᱚ ᱥᱟᱠᱨᱟᱛᱚᱜ ᱠᱟᱱᱟ, ᱡᱮ ᱵᱟᱹᱲᱛᱤ ᱫᱚᱵᱚ ᱯᱟᱸᱡᱟᱭᱮᱫᱼᱟ ᱢᱟᱱᱮ ᱤᱝᱨᱟᱡᱤ ᱨᱮᱭᱟᱜ ᱛᱟᱹᱨᱤᱠᱷ᱾ ᱟᱫᱚ ᱚᱱᱟ ᱤᱝᱨᱟᱡᱤ ᱛᱟᱹᱨᱤᱠᱷ ᱫᱚ ᱥᱮᱫᱟᱭ ᱫᱚ ᱯᱟᱞᱮ ᱵᱟᱝ ᱛᱟᱦᱮᱸ ᱠᱟᱱ ᱛᱟᱵᱚᱣᱟ᱾ ᱟᱵᱚᱣᱟᱜ ᱫᱚ ᱱᱚᱝᱠᱟ ᱪᱟᱸᱫᱚ ᱧᱮᱞ ᱠᱟᱛᱮ ᱜᱮᱵᱚ ᱯᱟᱨᱟᱵᱚᱜ ᱛᱟᱦᱮᱸᱫᱼᱟ᱾ ᱟᱫᱚ ᱱᱚᱰᱮ ᱢᱤᱫᱴᱟᱝ ᱠᱟᱛᱷᱟ ᱞᱤᱧ ᱞᱟᱹᱭ ᱛᱟᱨᱟᱭᱟ, ᱡᱮ ᱟᱵᱚᱨᱮᱱ ᱦᱟᱯᱲᱟᱢ ᱠᱚᱫᱚ ᱥᱮᱨᱢᱟ ᱨᱮ ᱱᱚᱝᱠᱟᱱ ᱪᱚᱨᱚᱠ ᱠᱚ ᱦᱟᱹᱴᱤᱧ ᱟᱠᱟᱫ ᱠᱚᱫᱚ 12 ᱜᱚᱴᱟᱝ ᱵᱚᱸᱜᱟ᱾ ᱩᱱᱠᱩ 12 ᱜᱚᱴᱟᱝ ᱵᱚᱸᱜᱟ ᱢᱮᱱ ᱞᱮᱠᱷᱟᱱ ᱫᱚ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ᱾ ᱯᱩᱥ ᱫᱚ ᱦᱩᱭᱩᱜ ᱠᱟᱱ ᱛᱟᱵᱚᱱᱟ ᱢᱩᱪᱟᱹᱫ ᱪᱟᱸᱫᱚ ᱵᱟᱠᱷᱟᱱ ᱢᱩᱪᱟᱹᱫ ᱵᱚᱸᱜᱟ᱾ ᱟᱫᱚ ᱢᱟᱜᱽ ᱨᱮᱫᱚ ᱢᱟᱜᱽ ᱵᱚ ᱵᱚᱸᱜᱟᱭᱟ, ᱯᱷᱟᱹᱜᱩᱱ ᱨᱮᱫᱚ ᱵᱟᱦᱟ ᱵᱚ ᱵᱚᱸᱜᱟᱭᱟ, ᱟᱨ ᱪᱟᱹᱛ ᱨᱮᱫᱚ ᱢᱩᱪᱨᱤ ᱠᱚ ᱵᱚᱸᱜᱟᱭᱟ, ᱟᱨ ᱵᱟᱹᱭᱥᱟᱹᱠᱷ ᱨᱮᱢᱟ ᱟᱫᱚ ᱥᱮᱫᱟᱭ ᱞᱮᱠᱟ ᱦᱤᱥᱟᱹᱵ ᱛᱮᱫᱚ ᱟᱵᱚ ᱫᱚ ᱴᱚᱴᱷᱟ ᱤᱫᱤ ᱠᱟᱛᱮ ᱫᱚ ᱢᱟᱜ ᱢᱚᱬᱮ ᱦᱚᱸ ᱠᱟᱱᱟ ᱢᱤᱫᱴᱟᱹᱝ, ᱢᱟᱜ ᱢᱚᱬᱮ ᱵᱚ ᱵᱚᱸᱜᱟᱭᱟ᱾ ᱡᱷᱮᱸᱴ ᱨᱮᱢᱟ ᱫᱟᱜ ᱥᱮᱸᱫᱽᱨᱟ, ᱟᱥᱟᱲ ᱨᱮᱫᱚ ᱟᱹᱥᱟᱹᱲᱤᱭᱟᱹ, ᱥᱟᱱ ᱨᱮ ᱦᱟᱹᱨᱭᱟᱹᱲ, ᱵᱷᱟᱫᱚᱨ ᱨᱮ ᱡᱟᱱᱛᱟᱲ, ᱫᱟᱸᱥᱟᱭ ᱨᱮᱢᱟ ᱵᱚ ᱫᱟᱸᱥᱟᱭᱟ, ᱥᱚᱦᱨᱟᱭ ᱨᱮᱢᱟ ᱵᱚ ᱥᱚᱦᱨᱟᱭᱚᱜᱼᱟ, ᱟᱸᱜᱷᱟᱲ ᱨᱮᱢᱟ ᱠᱚ ᱞᱟᱹᱭᱟ ᱟᱵᱜᱮ ᱵᱚ ᱵᱚᱸᱜᱟᱜᱼᱟ, ᱯᱩᱥ ᱨᱮᱫᱚ ᱢᱟᱱᱮ ᱯᱩᱥ ᱵᱚ ᱵᱚᱸᱜᱟᱭᱟ᱾ ᱢᱟᱱᱮ ᱯᱩᱥ ᱢᱮᱱ ᱞᱮᱠᱷᱟᱱ ᱫᱚ ᱟᱵᱚ ᱫᱚ ᱡᱚᱛᱚ ᱵᱚᱸᱜᱟ ᱵᱟᱠᱷᱨᱟ ᱡᱚᱛᱚ ᱪᱟᱥᱵᱟᱥ ᱵᱟᱠᱷᱨᱟ, ᱰᱟᱹᱝᱨᱤ ᱢᱤᱦᱩ ᱢᱮᱨᱚᱢ ᱵᱟᱠᱷᱨᱟ, ᱡᱤᱵᱽ ᱡᱤᱭᱟᱹᱞᱤ ᱵᱟᱠᱷᱨᱟ ᱪᱟᱸᱫᱚ ᱦᱟᱹᱴᱤᱧ ᱠᱟᱛᱮ ᱵᱚ ᱵᱚᱸᱜᱟᱜ ᱠᱟᱱᱟ᱾ ᱫᱟᱨᱮ ᱱᱟᱹᱲᱤ ᱵᱟᱠᱷᱨᱟ ᱦᱚᱸᱵᱚ ᱵᱚᱸᱜᱟᱭᱮᱫ ᱜᱮᱭᱟ, ᱵᱟᱦᱟ ᱦᱚᱸᱵᱚ ᱵᱚᱸᱜᱟ ᱟᱜ ᱠᱟᱱ ᱜᱮᱭᱟ, ᱪᱟᱥ ᱦᱚᱸᱵᱚ ᱵᱚᱸᱜᱟ ᱟᱜ ᱠᱟᱱ ᱜᱮᱭᱟ, ᱫᱟᱜ ᱦᱚᱸᱵᱚ ᱵᱚᱸᱜᱟ ᱟᱜ ᱠᱟᱱ ᱜᱮᱭᱟ᱾ ᱤᱠᱷᱟᱹᱱ ᱟᱵᱚᱨᱮᱱ ᱦᱟᱯᱲᱟᱢ ᱠᱚ ᱵᱚᱸᱜᱟ ᱵᱟᱠᱷᱨᱟ ᱫᱚ ᱪᱟᱸᱫᱚ ᱫᱚᱠᱚ ᱦᱟᱹᱴᱤᱧ ᱟᱠᱟᱫᱼᱟ ᱯᱩᱥ ᱵᱚᱸᱜᱟ᱾ ᱛᱚ ᱟᱵᱚᱨᱮᱱ ᱡᱟᱦᱟᱸ ᱛᱤᱱᱟᱹᱜ ᱜᱮ ᱜᱚᱡ ᱜᱩᱨ ᱟᱠᱟᱱ ᱠᱚ ᱦᱟᱯᱲᱟᱢ ᱠᱚ, ᱱᱩᱠᱩ ᱫᱚᱵᱚ ᱟᱵᱚ ᱫᱚ ᱯᱩᱥ ᱵᱚᱸᱜᱟ ᱨᱮᱵᱚ ᱥᱮᱵᱟ ᱠᱚᱣᱟ᱾ ᱟᱫᱚ ᱚᱱᱟ ᱠᱷᱟᱹᱛᱤᱨ ᱜᱮ ᱯᱩᱥ ᱢᱮᱱ ᱞᱮᱠᱷᱟᱱ ᱫᱚ ᱦᱟᱯᱲᱟᱢ ᱠᱚᱦᱚᱸ ᱠᱚ ᱵᱩᱡᱷᱟᱹᱜ ᱜᱮᱭᱟ᱾ ᱟᱨ ᱞᱟᱹᱭᱟᱠᱚ, ᱦᱟᱯᱲᱟᱢ ᱠᱚ ᱵᱚᱸᱜᱟ ᱠᱚ ᱵᱟᱹᱲᱤᱡ ᱞᱮᱱᱠᱷᱟᱱ ᱫᱚ ᱩᱱᱠᱩ ᱫᱚ ᱢᱮᱛᱟ ᱠᱚᱣᱟ ᱠᱚ ᱯᱩᱥ ᱠᱩᱨᱟᱹ ᱵᱚᱸᱜᱟ᱾ ᱟᱫᱚ ᱚᱱᱟ ᱛᱮᱜᱮ ᱦᱟᱯᱲᱟᱢ ᱠᱚᱣᱟᱜ ᱫᱮᱵᱟ ᱥᱮᱵᱟ ᱪᱟᱸᱫᱚ ᱜᱮ ᱯᱩᱥ ᱵᱚᱸᱜᱟ ᱫᱚ, ᱟᱨ ᱯᱩᱥ ᱵᱚᱸᱜᱟ ᱨᱮᱜᱮ ᱟᱵᱚ ᱫᱚᱵᱚ ᱫᱮᱵᱟ ᱥᱮᱵᱟ ᱠᱚᱣᱟ᱾ ᱚᱱᱟ ᱠᱷᱟᱹᱛᱤᱨ ᱜᱮ ᱯᱩᱥ ᱵᱚᱸᱜᱟ ᱫᱚ ᱟᱵᱚ ᱵᱚ ᱥᱟᱠᱨᱟᱛᱚᱜᱼᱟ᱾ ᱟᱨ ᱯᱩᱥ ᱵᱚᱸᱜᱟ ᱫᱚ ᱱᱚᱣᱟ ᱥᱚᱢᱚᱭ ᱵᱚ ᱥᱟᱠᱨᱟᱛᱚᱜᱼᱟ, ᱦᱩᱛᱠᱟᱹᱱᱚᱜᱼᱟ ᱟᱵᱚ ᱫᱚ᱾ ᱯᱩᱥ ᱵᱚᱸᱜᱟ ᱠᱩᱱᱟᱹᱢᱤ ᱠᱮᱪᱟᱜ ᱠᱟᱛᱮ 10 ᱢᱟᱦᱟ ᱯᱚᱞᱚᱢᱚᱜᱼᱟ, 11 ᱢᱟᱦᱟ ᱦᱤᱞᱳᱜ ᱠᱷᱚᱱ ᱦᱩᱛᱠᱟᱹᱱ ᱟᱵᱚ ᱥᱟᱠᱨᱟᱛ ᱵᱚ ᱮᱦᱚᱵᱚᱜ ᱨᱮᱭᱟᱜ ᱠᱟᱛᱷᱟ᱾ ᱢᱟᱱᱮ ᱪᱟᱸᱫᱚ ᱵᱟᱭ ᱯᱩᱨᱟᱹᱣ ᱠᱚᱜᱼᱟ, ᱟᱨ 5 ᱢᱟᱦᱟ ᱜᱟᱱ ᱛᱟᱦᱮᱸ ᱠᱚᱜᱼᱟ᱾ ᱠᱩᱱᱟᱹᱢᱤ ᱠᱮᱪᱟᱜ ᱠᱷᱚᱱ 10 ᱢᱟᱦᱟ ᱯᱚᱞᱚᱢ ᱞᱮᱱ ᱛᱟᱭᱚᱢ ᱥᱟᱠᱨᱟᱛ ᱫᱚᱵᱚ ᱵᱚᱸᱜᱟᱜᱼᱟ ᱟᱨ ᱥᱟᱠᱨᱟᱛ ᱯᱚᱨᱚᱵᱽ ᱵᱚ ᱢᱟᱱᱟᱣᱟ᱾ ᱥᱟᱠᱨᱟᱛ ᱯᱚᱨᱚᱵᱽ ᱫᱚ ᱦᱩᱛᱠᱟᱹᱱ ᱟᱵᱚ ᱢᱟᱱᱟᱣ, ᱥᱟᱠᱨᱟᱛ ᱯᱚᱨᱚᱵᱽ ᱢᱟᱱᱟᱣ ᱢᱩᱪᱟᱹᱫᱚᱜᱼᱟ, ᱢᱟᱜᱽ ᱵᱚᱸᱜᱟᱭ ᱵᱚᱞᱚ ᱛᱟᱨᱟᱜᱼᱟ᱾ ᱥᱟᱠᱨᱟᱛ ᱫᱚ ᱦᱟᱯᱲᱟᱢ ᱠᱚᱣᱟᱜ ᱠᱟᱱᱟ᱾ ᱚᱱᱟ ᱠᱷᱟᱹᱛᱤᱨ ᱛᱮᱜᱮ ᱚᱱᱟ ᱫᱚ ᱩᱱᱠᱩ ᱫᱚ ᱜᱚᱡ ᱜᱩᱨ ᱟᱠᱟᱱ ᱦᱟᱯᱲᱟᱢ ᱠᱚᱠᱚ ᱥᱮᱵᱟ ᱠᱚ ᱠᱷᱟᱹᱛᱤᱨ ᱛᱮᱜᱮ ᱜᱚᱡ ᱵᱟᱧᱪᱟᱣ ᱥᱟᱠᱨᱟᱛ ᱦᱚᱸᱠᱚ ᱢᱮᱛᱟᱜᱼᱟ᱾ ᱢᱟᱱᱮ ᱜᱚᱡ ᱜᱩᱨ ᱟᱠᱟᱱ ᱦᱟᱯᱲᱟᱢ ᱠᱚ ᱤᱱ ᱡᱚᱠᱷᱟᱜ ᱫᱚᱵᱚ ᱫᱮᱵᱟ ᱥᱮᱵᱟ ᱠᱚᱣᱟ᱾ ᱟᱫᱚ ᱩᱱᱠᱩᱣᱟᱜ ᱫᱮᱵᱟ ᱥᱮᱵᱟ ᱜᱮ ᱚᱱᱟ ᱥᱟᱠᱨᱟᱛ ᱫᱚ ᱢᱮᱱᱫᱟ᱾ ᱥᱟᱠᱨᱟᱛ ᱢᱮᱱ ᱞᱮᱠᱷᱟᱱ ᱫᱚ ᱢᱤᱫᱴᱟᱝ ᱢᱟᱱᱮ ᱫᱩᱠ ᱨᱮᱭᱟᱜ ᱨᱟᱛ ᱵᱟᱠᱷᱟᱱ ᱚᱨᱥᱚᱝ ᱵᱟᱡᱟᱣ ᱞᱮᱠᱟᱱ ᱠᱟᱛᱷᱟ ᱠᱟᱱᱟ᱾ ᱨᱟᱛ ᱢᱮᱱ ᱞᱮᱠᱷᱟᱱ ᱫᱚ ᱢᱤᱫᱴᱟᱝ ᱛᱟᱨᱟᱥ ᱠᱟᱱᱟ, ᱥᱟᱠ ᱢᱮᱱ ᱞᱮᱠᱷᱟᱱ ᱫᱚ ᱥᱟᱥ ᱢᱮᱱ ᱞᱮᱠᱷᱟᱱ ᱢᱤᱫᱴᱟᱝ ᱫᱩᱠ ᱞᱮᱠᱟᱱ ᱠᱟᱛᱷᱟ ᱠᱟᱱᱟ᱾ ᱟᱨ ᱚᱱᱟ ᱨᱮᱭᱟᱜ ᱫᱩᱠ ᱨᱮᱭᱟᱜ ᱚᱨᱥᱚᱝ ᱵᱟᱠᱷᱟᱱ ᱦᱟᱯᱲᱟᱢ ᱠᱚᱣᱟᱜ ᱫᱩᱠ ᱛᱮ ᱮᱱ ᱦᱤᱞᱳᱜ ᱵᱚ ᱫᱩᱠ ᱡᱚᱝᱚᱜᱼᱟ᱾ ᱟᱨ ᱦᱟᱯᱲᱟᱢ ᱠᱚ ᱚᱱᱟ ᱫᱩᱠ ᱥᱟᱞᱟᱜ ᱛᱮᱜᱮ ᱵᱚ ᱥᱮᱵᱟ ᱥᱮᱨᱣᱟ ᱠᱚᱣᱟ ᱟᱨ ᱩᱱᱠᱩ ᱵᱚ ᱩᱭᱦᱟᱹᱨ ᱦᱚᱢᱚᱨ ᱠᱚᱣᱟ᱾ ᱟᱨ ᱚᱱᱟᱛᱮ ᱜᱚᱡ ᱜᱩᱨ ᱟᱠᱟᱱ ᱦᱚᱲ ᱠᱚ ᱞᱟᱹᱜᱤᱫ ᱠᱟᱹᱢᱤ ᱦᱚᱨᱟ ᱩᱱ ᱡᱚᱠᱷᱟᱜ ᱟᱵᱚ ᱫᱚᱦᱚ ᱟᱠᱟᱱ ᱛᱟᱵᱚᱣᱟ ᱟᱹᱰᱤᱜᱟᱱ ᱞᱮᱠᱟᱱᱟᱜ ᱠᱟᱹᱢᱤ᱾ ᱟᱨ ᱥᱟᱠᱨᱟᱛ ᱦᱚᱸ ᱟᱵᱚ ᱱᱟᱦᱟᱜ ᱯᱮ ᱦᱟᱹᱴᱤᱧ ᱟᱠᱟᱫᱼᱟ ᱵᱚ᱾ ᱢᱤᱫ ᱫᱚ ᱦᱩᱭᱩᱜ ᱠᱟᱱᱟ, ᱯᱩᱭᱞᱩ ᱦᱤᱞᱳᱜ ᱫᱚᱠᱚ ᱢᱮᱛᱟᱜ ᱠᱟᱱᱟ ᱪᱟᱹᱣᱰᱤ, ᱟᱨ ᱚᱠᱟ ᱴᱚᱴᱷᱟ ᱠᱚᱨᱮ ᱪᱚᱝ ᱵᱟᱹᱣᱰᱤ ᱦᱚᱸᱠᱚ ᱢᱮᱛᱟᱜ ᱜᱮ ᱛᱟᱵᱚᱣᱟ᱾ ᱫᱚᱥᱟᱨ ᱦᱤᱞᱳᱜ ᱫᱚ ᱥᱟᱠᱨᱟᱛ ᱠᱟᱱᱟ᱾ ᱤᱱᱟᱹ ᱵᱟᱨᱥᱤᱧ ᱫᱚᱥᱟᱨ ᱫᱚ ᱜᱟᱹᱲᱤ ᱟᱥᱮᱱ ᱠᱟᱱᱟ᱾ ᱵᱟᱨᱥᱤᱧ ᱫᱚ ᱜᱟᱹᱲᱤ ᱟᱥᱮᱱ ᱱᱟᱦᱟᱜ ᱵᱚ ᱟᱥᱮᱱᱟ᱾ ᱪᱮᱫ ᱠᱷᱟᱹᱛᱤᱨ ᱜᱟᱹᱲᱤ ᱠᱚ ᱟᱥᱮᱱᱟ ᱵᱟᱨᱥᱤᱧ ᱫᱚ? ᱢᱤᱫ ᱫᱤᱱ ᱫᱚ ᱴᱚᱞᱟ ᱨᱮᱱ ᱠᱚ ᱟᱨ ᱢᱤᱫ ᱫᱤᱱ ᱫᱚ ᱫᱤᱥᱚᱢ ᱨᱮᱱ ᱠᱚ᱾ ᱛᱮᱦᱮᱧ ᱡᱩᱫᱤ ᱟᱵᱚ ᱴᱚᱞᱟ ᱨᱮ ᱜᱟᱹᱲᱤ ᱵᱚ ᱟᱥᱮᱱ ᱠᱚᱜᱼᱟ, ᱜᱟᱯᱟ ᱫᱚ ᱮᱴᱟᱜ ᱴᱚᱞᱟ ᱦᱚᱸᱵᱚ ᱪᱟᱞᱟᱜᱼᱟ᱾ ᱛᱚ ᱚᱱᱟᱛᱮ ᱢᱤᱫ ᱫᱤᱱ ᱫᱚ ᱴᱚᱞᱟ ᱨᱮᱭᱟᱜ ᱵᱟᱠᱷᱨᱟ ᱠᱚ ᱫᱚᱦᱚ ᱟᱠᱟᱫᱼᱟ, ᱟᱨ ᱢᱤᱫ ᱫᱤᱱ ᱫᱚ ᱵᱟᱦᱨᱮ ᱫᱤᱥᱚᱢ ᱨᱮᱱ ᱯᱮᱲᱟ ᱠᱚ ᱵᱟᱠᱷᱨᱟ ᱠᱚ ᱫᱚᱦᱚ ᱟᱠᱟᱫᱼᱟ᱾ ᱱᱚᱣᱟ ᱨᱮᱫᱚ ᱟᱹᱰᱤ ᱢᱟᱨᱟᱝ ᱢᱟᱨᱟᱝ ᱡᱚᱥ ᱢᱮᱱᱟᱜᱼᱟ᱾ ᱚᱱᱟ ᱡᱩᱫᱤ ᱟᱹᱵᱤᱱ ᱱᱟᱦᱟᱜ ᱵᱤᱱ ᱵᱟᱲᱟᱭ ᱥᱟᱱᱟ ᱵᱤᱱᱟ, ᱦᱚᱭᱛᱳ ᱠᱤᱪᱷᱩᱜᱟᱱ ᱚᱱᱟ ᱦᱚᱸ ᱞᱤᱧ ᱞᱟᱹᱭ ᱟᱹᱵᱤᱱᱟ᱾ ᱟᱹᱰᱤ ᱟᱹᱰᱤ ᱥᱟᱨᱦᱟᱣ᱾ ᱡᱮ ᱥᱟᱠᱨᱟᱛ ᱠᱟᱛᱷᱟ ᱠᱤᱱ ᱞᱟᱹᱭ ᱠᱮᱜᱼᱟ, ᱟᱨ ᱱᱚᱣᱟ ᱡᱮ ᱥᱟᱠᱨᱟᱛ ᱯᱟᱨᱟᱵᱽ ᱨᱮ ᱡᱟᱦᱟᱸ ᱥᱮᱛᱟᱜ ᱡᱟᱦᱟᱸ ᱠᱟᱹᱢᱤ ᱦᱚᱨᱟ ᱧᱮᱞᱚᱜ ᱠᱟᱱ ᱛᱟᱦᱮᱸᱫ, ᱟᱵᱚ ᱡᱮ ᱥᱤᱢ ᱨᱟᱜ ᱵᱮᱨᱮᱫ ᱠᱟᱛᱮᱫ ᱠᱤᱪᱷᱤ ᱠᱚᱲᱟ ᱜᱤᱫᱽᱨᱟᱹ ᱠᱚᱫᱚ ᱦᱟᱸᱜ ᱦᱟᱱᱟ ᱛᱩᱯᱩᱱ ᱠᱚ ᱥᱮᱱᱚᱜ ᱠᱟᱱ ᱛᱟᱵᱚᱱᱟ, ᱵᱩᱰᱷᱤ ᱠᱩᱢᱵᱟᱹ ᱠᱚᱠᱚ ᱨᱟᱯᱟᱜᱮᱜᱼᱟ᱾ ᱛᱚ ᱱᱚᱣᱟ ᱵᱩᱰᱷᱤ ᱠᱩᱢᱵᱟᱹ ᱨᱟᱯᱟᱜ ᱫᱚ ᱟᱵᱚᱣᱟᱜ ᱥᱟᱶᱛᱟ ᱨᱮᱱᱟᱜ ᱠᱟᱱ ᱛᱟᱵᱚᱱᱟ ᱥᱮ ᱵᱟᱝ ᱠᱟᱱ ᱛᱟᱵᱚᱱᱟ? ᱱᱚᱣᱟ ᱠᱟᱹᱴᱤᱡ ᱵᱤᱱ ᱞᱟᱹᱭ ᱥᱚᱫᱚᱨ ᱛᱟᱵᱚᱱᱟ᱾ ᱟᱫᱚ ᱚᱱᱟ ᱢᱟ ᱵᱟᱯᱫᱷᱚᱱ ᱟᱹᱰᱤ ᱱᱟᱥᱮᱱᱟᱜ ᱟᱛᱨᱟ ᱧᱚᱜ ᱞᱟᱝ ᱤᱭᱟᱹ ᱠᱮᱜᱼᱟ, ᱚᱱᱟ ᱫᱚ ᱪᱟᱹᱣᱰᱤ ᱦᱤᱞᱳᱜ ᱠᱷᱚᱱ ᱜᱮ ᱮᱦᱚᱵᱚᱜᱼᱟ᱾ ᱟᱹᱞᱤᱧ ᱱᱟᱦᱟᱜ ᱢᱟᱲᱟᱝ ᱨᱮᱞᱤᱧ ᱞᱟᱹᱭᱟᱫ ᱵᱤᱱᱟ, ᱚᱱᱟ ᱫᱚ ᱜᱚᱡ ᱵᱟᱧᱪᱟᱣ ᱵᱟᱠᱷᱟᱱ ᱜᱚᱡ ᱜᱩᱨ ᱟᱠᱟᱱ ᱦᱟᱯᱲᱟᱢ ᱠᱚᱣᱟᱜ ᱯᱟᱨᱟᱵᱽ ᱠᱟᱱᱟ᱾ ᱟᱵᱚ ᱫᱚ ᱜᱚᱡ ᱜᱩᱨ ᱦᱤᱞᱳᱜ ᱫᱚ ᱢᱤᱫᱴᱮᱱ ᱦᱚᱲᱮ ᱜᱚᱡ ᱜᱩᱨ ᱞᱮᱱᱠᱷᱟᱱ ᱵᱚ ᱴᱷᱤᱠᱟᱹ ᱟᱠᱟᱫᱼᱟ ᱡᱮ ᱢᱤᱫ ᱦᱚᱲᱮ ᱜᱚᱡ ᱜᱩᱨ ᱞᱮᱱᱠᱷᱟᱱ ᱩᱱᱤ ᱡᱟᱝ ᱵᱟᱦᱟ ᱵᱚ ᱦᱟᱞᱟᱝ ᱛᱟᱭᱟ᱾ ᱡᱟᱝ ᱵᱟᱦᱟ ᱦᱟᱞᱟᱝ ᱛᱟᱭᱚᱢ ᱚᱱᱟ ᱡᱟᱝ ᱵᱟᱦᱟ ᱵᱚ, ᱢᱟᱱᱮ, ᱛᱚᱣᱟ ᱫᱟᱨᱮ ᱵᱩᱴᱟᱹ ᱨᱮᱵᱚ ᱛᱚᱯᱟᱭᱟ᱾ ᱤᱱᱟᱹ ᱛᱟᱭᱚᱢ ᱩᱱᱤᱭᱟᱜ ᱠᱟᱹᱢᱤ ᱦᱚᱨᱟ, ᱟᱵᱚ ᱯᱷᱟᱨᱪᱟᱜ ᱞᱮᱠᱟᱱ ᱠᱟᱹᱢᱤ ᱦᱚᱨᱟ ᱢᱤᱫᱴᱟᱝ ᱦᱩᱭᱩᱜ ᱠᱟᱱ ᱛᱟᱵᱚᱣᱟ, ᱢᱟᱱᱮ, ᱩᱢᱩᱞ ᱟᱫᱮᱨ ᱢᱟᱲᱟᱝ ᱵᱚ ᱩᱢᱩᱞ ᱵᱚ ᱟᱫᱮᱨᱟ᱾ ᱟᱫᱚ ᱵᱩᱰᱷᱤ ᱠᱩᱢᱵᱟᱹ ᱨᱟᱯᱟᱜ ᱢᱮᱱ ᱞᱮᱠᱷᱟᱱ ᱫᱚ ᱦᱟᱯᱲᱟᱢ ᱠᱚᱣᱟᱜ ᱩᱢᱩᱞ ᱵᱚ ᱟᱫᱮᱨᱮᱜᱼᱟ᱾ ᱩᱱᱠᱩᱣᱟᱜ ᱩᱢᱩᱞ ᱵᱚ ᱟᱫᱮᱨᱟ, ᱛᱚᱵᱮ ᱥᱮᱱᱟᱜ ᱩᱱᱠᱩ ᱫᱚᱵᱚ ᱫᱮᱵᱟ ᱥᱮᱵᱟ ᱠᱚᱣᱟ᱾ ᱦᱟᱯᱲᱟᱢ ᱠᱚᱣᱟᱜ ᱩᱢᱩᱞ ᱵᱚ ᱟᱫᱮᱨᱟ, ᱩᱢᱩᱞ ᱟᱫᱮᱨ ᱠᱟᱛᱮ ᱩᱱᱠᱩ ᱚᱲᱟᱜ ᱨᱮᱵᱚ ᱫᱮᱵᱟ ᱥᱮᱵᱟ ᱠᱚᱣᱟ᱾ ᱟᱵᱚ ᱚᱸᱰᱮ ᱧᱮᱞ ᱵᱤᱱ, ᱟᱵᱚ ᱢᱤᱫᱴᱟᱝ ᱦᱚᱲᱮ ᱜᱚᱡ ᱜᱩᱨ ᱞᱮᱱᱠᱷᱟᱱ ᱩᱢᱩᱞ ᱵᱚ ᱟᱫᱮᱨᱟ, ᱤᱱᱟᱹ ᱛᱟᱭᱚᱢ ᱵᱟᱜ ᱨᱩᱣᱟᱹ ᱫᱟᱠᱟ ᱵᱚ ᱡᱚᱢᱟ᱾ ᱟᱫᱚ ᱢᱟᱲᱟᱝ ᱦᱤᱞᱳᱜᱟᱜ ᱪᱟᱹᱣᱰᱤ ᱡᱟᱦᱟᱸ ᱵᱚ ᱢᱮᱛᱟᱜ ᱠᱟᱱ ᱫᱚ, ᱱᱚᱰᱮ ᱱᱚᱝᱠᱟᱜ ᱠᱟᱱᱟ, ᱨᱚᱠᱟ ᱜᱚᱡᱟᱜ ᱨᱮᱫᱚ ᱩᱢᱩᱞ ᱢᱟᱲᱟᱝ ᱵᱚ ᱟᱫᱮᱨ ᱛᱮ, ᱛᱟᱨᱯᱚᱨᱮ ᱤᱱᱟᱹ ᱛᱟᱭᱚᱢ ᱛᱮ ᱦᱟᱸᱜ ᱵᱟᱜ ᱨᱩᱣᱟᱹ ᱵᱚ ᱡᱚᱢᱟ᱾ ᱤᱠᱷᱟᱹᱱ ᱱᱚᱰᱮ ᱱᱚᱝᱠᱟᱜ ᱠᱟᱱᱟ, ᱪᱟᱹᱣᱰᱤ ᱦᱤᱞᱳᱜ ᱱᱟᱦᱟᱜ ᱵᱟᱜ ᱨᱩᱣᱟᱹ ᱵᱚ ᱡᱚᱢ ᱛᱮ ᱫᱚᱥᱟᱨ ᱦᱤᱞᱳᱜ ᱩᱢᱩᱞ ᱵᱚ ᱟᱫᱮᱨᱮᱜᱼᱟ᱾ ᱚᱱᱮ ᱡᱮ ᱱᱟᱦᱟᱜ ᱟᱵᱚ ᱦᱟᱹᱠᱩ ᱠᱚ ᱠᱟᱴᱠᱚᱢ ᱠᱚ ᱡᱟᱦᱟᱸ ᱵᱚ ᱡᱚᱢᱮᱫ ᱠᱚᱫᱚ, ᱚᱱᱟ ᱫᱚ ᱵᱟᱜ ᱨᱩᱣᱟᱹ ᱫᱟᱠᱟ ᱠᱟᱱ ᱛᱟᱵᱚᱣᱟ᱾ ᱟᱨ ᱩᱱᱠᱩ ᱜᱚᱡ ᱜᱩᱨ ᱦᱚᱲ ᱟᱠᱟᱱ ᱦᱟᱲᱟᱢ ᱠᱚᱣᱟᱜ ᱧᱩᱛᱩᱢ ᱛᱮᱜᱮ ᱚᱱᱟ ᱵᱟᱜ ᱨᱚᱣᱟ ᱫᱟᱠᱟ ᱫᱚᱵᱚ ᱡᱚᱢᱮᱜᱼᱟ᱾ ᱟᱨ ᱚᱱᱟ ᱵᱟᱜ ᱨᱚᱣᱟ ᱫᱟᱠᱟ ᱵᱚ ᱡᱚᱢ ᱞᱮᱠᱷᱟᱱ ᱦᱟᱯᱲᱟᱢ ᱠᱚᱠᱚ ᱥᱩᱨ ᱦᱤᱡᱩᱜᱼᱟ, ᱢᱟᱱᱮ ᱩᱱᱠᱩ ᱮᱱ ᱦᱤᱞᱳᱜ ᱠᱚ ᱟᱸᱥ ᱮᱱᱟ ᱡᱮ ᱵᱟᱝ, ᱟᱞᱮ ᱵᱟᱠᱷᱨᱟ ᱦᱚᱸ ᱠᱚ ᱥᱚᱡᱮᱫ ᱜᱮᱭᱟ᱾ ᱟᱫᱚ ᱩᱢᱩᱞ ᱵᱚ ᱟᱫᱮᱨ ᱠᱮᱫ ᱠᱷᱟᱱ ᱜᱮ ᱦᱟᱯᱲᱟᱢ ᱠᱚ ᱩᱱᱠᱩ ᱟᱵᱚ ᱚᱲᱟᱜ ᱛᱮᱠᱚ ᱦᱮᱡ ᱮᱱᱟ ᱟᱨ ᱩᱱᱠᱩ ᱵᱚ ᱫᱮᱵᱟ ᱥᱮᱵᱟ ᱟᱫ ᱠᱚᱣᱟ᱾ ᱚᱱᱟ ᱩᱢᱩᱞ ᱟᱫᱮᱨ ᱠᱟᱛᱮ ᱱᱟ ᱚᱱᱮ ᱦᱚᱞᱟ ᱱᱟᱥᱮ ᱢᱤᱫᱴᱟᱝ ᱵᱷᱤᱰᱤᱭᱳ ᱡᱟᱦᱟᱸ ᱞᱤᱧ ᱧᱮᱞᱟ, ᱱᱚᱵᱤᱱ ᱢᱩᱨᱢᱩ ᱛᱤᱠᱤᱱ ᱞᱟᱹᱭᱮᱫ ᱫᱚ, ᱢᱤᱫᱴᱟᱝ ᱥᱤᱢ ᱦᱚᱸ ᱠᱚ ᱛᱷᱟᱯᱟᱭᱮᱭᱟ᱾ ᱢᱟᱱᱮ ᱟᱵᱚ ᱡᱟᱦᱟᱸ ᱞᱮᱠᱟ ᱢᱟᱱᱮ ᱛᱮᱞᱦᱟᱱ ᱨᱮ ᱥᱤᱢ ᱵᱚ ᱠᱩᱴᱟᱹᱢ ᱠᱚᱫᱚ, ᱛᱚ ᱥᱤᱢ ᱠᱚ ᱛᱷᱟᱯᱟ ᱧᱚᱜ ᱠᱚᱣᱟ᱾ ᱥᱤᱢ ᱨᱮᱭᱟᱜ ᱛᱷᱟᱯᱟ ᱢᱟᱱᱮ ᱦᱩᱭᱩᱜ ᱠᱟᱱᱟ, ᱥᱤᱢᱟᱜ ᱡᱩᱫᱤ ᱵᱟᱨ ᱫᱩᱣᱟᱹᱨ ᱨᱮ ᱛᱷᱟᱯᱟ ᱨᱮᱭᱟᱜ ᱢᱟᱭᱟᱢ ᱠᱚ ᱧᱮᱞᱟ, ᱦᱟᱯᱲᱟᱢ ᱠᱚ ᱚᱸᱰᱮ ᱠᱩᱥᱤ ᱠᱚ ᱵᱩᱡᱷᱟᱹᱣᱟ ᱟᱨ ᱚᱱᱟ ᱫᱩᱣᱟᱹᱨ ᱛᱮᱠᱚ ᱵᱚᱞᱚᱱᱟ᱾ ᱟᱨ ᱡᱩᱫᱤ ᱚᱸᱰᱮ ᱥᱤᱢ ᱛᱷᱟᱯᱟ ᱨᱮᱭᱟᱜ ᱢᱟᱭᱟᱢ ᱨᱮᱭᱟᱜ ᱪᱤᱱᱦᱟᱹ ᱵᱟᱠᱚ ᱧᱮᱞᱟ, ᱩᱱᱠᱩ ᱚᱸᱰᱮ ᱚᱲᱟᱜ ᱵᱷᱤᱛᱤᱨ ᱵᱟᱠᱚ ᱵᱚᱞᱚᱱᱟ᱾ ᱚᱱᱟ ᱛᱮᱜᱮ ᱥᱤᱢ ᱵᱩᱥᱟᱹᱜ ᱦᱚᱸ ᱢᱤᱫᱴᱟᱝ ᱠᱚ ᱛᱷᱟᱯᱟᱭᱮᱭᱟ᱾ ᱚᱱᱟ ᱠᱚ ᱪᱤᱱᱦᱟᱹ ᱡᱮ ᱩᱱᱠᱩ ᱦᱟᱯᱲᱟᱢ ᱠᱚ ᱵᱟᱠᱷᱨᱟ ᱫᱚ ᱱᱚᱜᱼᱚ ᱱᱚᱣᱟ ᱚᱲᱟᱜ ᱠᱟᱱᱟ ᱟᱨ ᱩᱱᱠᱩ ᱚᱱᱟ ᱵᱚ ᱠᱩᱴᱟᱹᱢᱟᱫ ᱠᱚᱣᱟ ᱞᱮᱠᱟᱱ ᱠᱟᱛᱷᱟ ᱠᱟᱱᱟ ᱚᱱᱟ ᱫᱚ᱾ ᱛᱚ ᱱᱤᱛᱚᱜ ᱜᱚᱢᱠᱮ ᱛᱟᱹᱠᱤᱱ ᱠᱤᱱ ᱞᱟᱹᱭᱟᱫ ᱵᱚᱱᱟ ᱡᱟᱦᱟᱸ ᱡᱮ ᱵᱟᱨᱭᱟ ᱫᱩᱣᱟᱹᱨ ᱨᱮ ᱥᱤᱢ ᱛᱷᱟᱯᱟ ᱠᱟᱛᱷᱟ᱾ ᱛᱚ ᱱᱚᱣᱟ ᱥᱤᱢ ᱛᱷᱟᱯᱟ ᱢᱟ ᱥᱟᱹᱨᱤ ᱠᱟᱱ ᱜᱮᱭᱟ᱾ ᱛᱚ ᱱᱚᱰᱮ ᱧᱮᱞᱚᱜᱚᱜ ᱠᱟᱱᱟ ᱥᱟᱺᱰᱤ ᱵᱟᱝ ᱠᱟᱛᱮᱫ ᱠᱟᱞᱚᱴ ᱠᱚ ᱛᱷᱟᱯᱟᱭᱮᱫ ᱠᱚᱣᱟ᱾ ᱛᱚ ᱪᱮᱫᱟᱜ, ᱚᱱᱟ ᱠᱟᱹᱴᱤᱡ ᱵᱚ ᱠᱩᱞᱤ ᱧᱚᱜ ᱠᱤᱱᱟ᱾ ᱜᱚᱢᱠᱮ, ᱞᱟᱹᱭ ᱧᱚᱜᱟ ᱵᱤᱱ, ᱚᱱᱟ ᱥᱟᱺᱰᱤ ᱵᱚᱫᱚᱞ ᱛᱮ ᱪᱮᱫᱟᱜ ᱠᱟᱞᱚᱴ ᱠᱚ ᱛᱷᱟᱯᱟᱭᱮᱫ ᱠᱚᱣᱟ, ᱚᱱᱟ ᱠᱟᱹᱴᱤᱡ ᱵᱤᱱ ᱞᱟᱹᱭ ᱧᱚᱜᱟ᱾ ᱟᱫᱚ ᱚᱱᱟ ᱢᱟ ᱟᱹᱰᱤ ᱥᱟᱹᱨᱤ ᱠᱟᱛᱷᱟ ᱠᱟᱱᱟ ᱵᱟᱹᱵᱩ᱾ ᱥᱤᱢ ᱢᱟ ᱟᱹᱰᱤ ᱞᱮᱠᱟᱱ ᱠᱚ ᱢᱮᱱᱟᱜ ᱠᱚ ᱛᱟᱵᱚ ᱟᱵᱚ ᱢᱟ, ᱥᱟᱺᱰᱤ ᱦᱚᱸ ᱢᱮᱱᱟᱜ ᱠᱚᱣᱟ, ᱠᱟᱞᱚᱴ ᱠᱚ ᱢᱮᱱᱟᱜ ᱠᱚᱣᱟ, ᱟᱨ ᱵᱟᱝᱠᱷᱟᱱ ᱫᱚ ᱥᱮᱬᱟ ᱥᱟᱺᱰᱤ ᱦᱚᱸ ᱢᱮᱱᱟᱜ ᱠᱚᱣᱟ, ᱥᱮᱬᱟ ᱮᱸᱜᱟ ᱦᱚᱸ ᱢᱮᱱᱟᱜ ᱠᱚᱣᱟ᱾ ᱮᱠᱷᱮᱱ ᱱᱚᱰᱮ ᱫᱚ ᱠᱟᱞᱚᱴ ᱥᱤᱢ ᱜᱮᱠᱚ ᱛᱷᱟᱯᱟ ᱠᱚᱣᱟ᱾ ᱠᱟᱞᱚᱴ ᱥᱤᱢ ᱫᱚ ᱱᱚᱣᱟ ᱠᱷᱟᱹᱛᱤᱨ ᱠᱚ ᱛᱷᱟᱯᱟ ᱠᱚᱣᱟ, ᱟᱵᱚ ᱡᱟᱦᱟᱸ ᱛᱤᱨᱮ ᱜᱚᱡ ᱜᱩᱨ ᱟᱠᱟᱱ ᱦᱚᱲ ᱠᱚ ᱦᱟᱯᱲᱟᱢ ᱠᱚᱫᱚ ᱮᱢᱟ ᱠᱚᱣᱟ, ᱟᱵᱚ ᱱᱟᱦᱟᱜ ᱩᱱᱠᱩ ᱫᱚ ᱢᱤᱫᱴᱟᱝ ᱯᱟᱹᱴᱷᱤ ᱢᱮᱨᱚᱢ ᱜᱮᱵᱚ ᱠᱩᱴᱟᱹᱢ ᱟᱠᱚᱣᱟ᱾ ᱵᱷᱟᱸᱰᱟᱱ ᱨᱮ ᱦᱩᱭᱮᱱ, ᱟᱨ ᱵᱟᱝᱠᱷᱟᱱ ᱫᱚ ᱟᱵᱚ ᱟᱨ ᱡᱟᱦᱟᱸ ᱛᱤᱱ ᱠᱚᱨᱮ ᱚᱱᱟ ᱵᱚ ᱠᱩᱴᱟᱹᱢ ᱠᱚᱫᱚ, ᱪᱟᱹᱰᱤ ᱢᱮᱨᱚᱢ ᱡᱟᱦᱟᱸ ᱵᱚ ᱠᱩᱴᱟᱹᱢ ᱠᱚᱫᱚ, ᱩᱱᱠᱩ ᱫᱚ ᱯᱟᱹᱴᱷᱤ ᱢᱮᱨᱚᱢ ᱜᱮᱵᱚ ᱠᱩᱴᱟᱹᱢ ᱠᱚᱣᱟ᱾ ᱟᱨ ᱢᱤᱫᱴᱟᱝ ᱫᱚ ᱱᱚᱣᱟ ᱠᱟᱨᱚᱱ ᱛᱟᱦᱮᱱ ᱠᱟᱱᱟ ᱡᱮ ᱡᱮᱦᱮᱛᱩ ᱱᱩᱭ ᱫᱚᱭ ᱥᱟᱠᱨᱟᱛ ᱵᱩᱰᱷᱤ ᱵᱚ ᱢᱮᱱᱟ ᱥᱮ, ᱟᱫᱚ ᱥᱟᱠᱨᱟᱛ ᱵᱩᱰᱷᱤ ᱵᱚ ᱢᱮᱱᱠᱷᱟᱱ ᱫᱚ, ᱟᱫᱚ ᱵᱩᱰᱷᱤ ᱫᱚ ᱯᱟᱞᱮ ᱤᱧ ᱢᱮᱱᱟᱹᱧ ᱟᱡ ᱞᱤᱧ ᱞᱮᱠᱟᱱ ᱠᱚᱜᱮ ᱡᱟᱹᱥᱛᱤ ᱫᱚᱭ ᱠᱩᱥᱤᱭᱟᱠᱚᱣᱟ᱾ ᱟᱫᱚ ᱩᱱᱤ ᱫᱚ ᱚᱱᱟ ᱦᱤᱥᱟᱹᱵ ᱛᱮᱦᱚᱸ ᱠᱟᱞᱚᱴ ᱫᱚᱠᱚ ᱤᱭᱟᱹᱭᱟ᱾ ᱛᱟᱨᱯᱚᱨᱮ ᱦᱟᱯᱲᱟᱢ ᱠᱚ ᱵᱚᱸᱜᱟ ᱫᱚ ᱟᱵᱚ ᱫᱚ ᱠᱟᱞᱚᱴ ᱥᱤᱢ ᱟᱨ ᱵᱟᱠᱷᱟᱱ ᱯᱟᱹᱴᱷᱤ ᱢᱮᱨᱚᱢ᱾ ᱟᱹᱵᱤᱱ ᱧᱮᱞ ᱵᱤᱱ, ᱪᱟᱹᱲᱤ ᱦᱚᱸ ᱟᱵᱚᱣᱟᱜ ᱥᱮᱨᱣᱟ ᱨᱮᱫᱚ ᱢᱮᱱᱟᱜᱼᱟ, ᱡᱮ ᱯᱟᱹᱴᱷᱤ ᱜᱮᱵᱚ ᱪᱟᱹᱲᱤ ᱠᱚᱣᱟ, ᱚᱱᱟ ᱦᱤᱥᱟᱹᱵ ᱛᱮ ᱠᱟᱞᱚᱴ ᱥᱤᱢ ᱫᱚᱠᱚ ᱛᱷᱟᱯᱟ ᱠᱚᱣᱟ᱾ ᱦᱳᱭ᱾ ᱟᱨ ᱫᱤᱱ ᱵᱮᱲᱟ ᱠᱟᱛᱷᱟ ᱞᱟᱹᱭ ᱞᱮᱠᱷᱟᱱ, ᱥᱮᱛᱟᱜ ᱵᱮᱲᱟ ᱢᱟ ᱦᱟᱸᱜ ᱡᱟᱦᱟᱸ ᱠᱟᱹᱢᱤ ᱦᱩᱭᱩᱜ ᱠᱟᱛᱷᱟ ᱦᱩᱭᱮᱱ ᱜᱮᱭᱟ, ᱤᱱᱟᱹ ᱯᱚᱨᱮ ᱡᱟᱦᱟᱸ ᱛᱟᱨᱟᱥᱤᱧ ᱠᱟᱹᱢᱤ ᱦᱚᱨᱟ, ᱥᱟᱠᱨᱟᱛ ᱦᱤᱞᱳᱜᱟᱜ, ᱚᱱᱠᱟᱱᱟᱜ ᱪᱮᱫ ᱠᱚ ᱡᱤᱱᱤᱥ ᱢᱮᱱᱟᱜ ᱛᱟᱵᱚᱱᱟ, ᱡᱟᱦᱟᱸ ᱧᱮᱞᱚᱜᱚᱜᱼᱟ ᱵᱮᱡᱷᱟ ᱛᱩᱧ, ᱟᱨ ᱠᱤᱪᱷᱤ ᱡᱟᱭᱜᱟ ᱨᱮᱫᱚ ᱧᱮᱞᱚᱜᱚᱜᱼᱟ ᱟᱯᱟᱱ ᱟᱹᱯᱤᱱ ᱴᱚᱴᱷᱟ ᱨᱮ ᱚᱠᱚᱭ ᱚᱠᱟ ᱞᱮᱠᱟ ᱦᱟᱸᱜ ᱠᱟᱹᱢᱤ ᱠᱟᱱᱟᱭ᱾ ᱛᱚ, ᱱᱚᱜᱼᱚᱭ ᱡᱮ ᱵᱮᱡᱷᱟ ᱛᱩᱧ ᱠᱟᱛᱷᱟ ᱛᱟᱵᱚᱱ, ᱱᱚᱣᱟ ᱫᱚ ᱪᱮᱫ ᱠᱷᱚᱱᱟᱜ ᱠᱚ ᱧᱟᱢ ᱠᱮᱫ ᱛᱟᱵᱚᱱ ᱛᱮ ᱱᱚᱣᱟ ᱵᱮᱡᱷᱟ ᱛᱩᱧ ᱫᱚ ᱱᱤᱛ ᱫᱷᱟᱹᱵᱤᱡ ᱞᱮᱛᱟᱲ ᱜᱮ ᱢᱮᱱᱟᱜᱼᱟ? ᱦᱳᱭ, ᱵᱮᱡᱷᱟ ᱛᱩᱧ ᱠᱟᱛᱷᱟ ᱢᱟ ᱢᱮᱱᱟᱜ ᱜᱮᱭᱟ᱾ ᱥᱟᱠᱨᱟᱛ ᱦᱤᱞᱳᱜᱟᱜ ᱥᱮᱨᱣᱟ ᱟᱨᱦᱚᱸ ᱠᱤᱪᱷᱩ ᱥᱟᱨᱮᱡ ᱮᱱ ᱜᱮᱭᱟ᱾ ᱥᱤᱢ ᱛᱷᱟᱯᱟᱭᱮ ᱛᱟᱭᱚᱢ ᱢᱟ ᱟᱨ ᱠᱩᱲᱤ ᱦᱚᱯᱚᱱ ᱠᱚ ᱟᱵᱚ ᱢᱟᱱᱮ ᱯᱤᱴᱷᱟᱹ ᱠᱚᱠᱚ ᱨᱟᱯᱟᱜᱟ, ᱡᱤᱞ ᱯᱤᱴᱷᱟᱹ ᱠᱚ᱾ ᱮᱱ ᱦᱤᱞᱳᱜ ᱫᱚ ᱯᱟᱛᱲᱟ ᱨᱮ, ᱥᱟᱨᱡᱚᱢ ᱥᱟᱠᱟᱢ ᱨᱮᱭᱟᱜ ᱯᱟᱛᱲᱟ ᱨᱮ ᱡᱤᱞ ᱯᱤᱴᱷᱟᱹ ᱠᱚ ᱨᱟᱯᱟᱜᱟ᱾ ᱜᱤᱫᱽᱨᱟᱹ ᱠᱚᱦᱚᱸ ᱠᱚ ᱡᱚᱢᱟᱜ ᱠᱚᱠᱚ ᱮᱢᱟ ᱠᱚᱣᱟ, ᱛᱟᱵᱮᱱ ᱠᱚ, ᱠᱷᱟᱹᱡᱟᱹᱲᱤ ᱠᱚ ᱮᱱ ᱦᱤᱞᱳᱜ ᱟᱵᱚ ᱡᱚᱢᱟ᱾ ᱟᱵᱚ ᱢᱟ ᱥᱮᱫᱟᱭ ᱢᱟ ᱠᱷᱟᱹᱡᱟᱹᱲᱤ ᱛᱟᱵᱮᱱ ᱢᱟ ᱥᱟᱠᱨᱟᱛ ᱩᱛᱟᱹᱨ ᱜᱮᱵᱚ ᱡᱚᱢᱟ᱾ ᱟᱨ ᱟᱹᱰᱤ ᱢᱟᱹᱱᱟᱱ ᱡᱤᱱᱤᱥ ᱠᱟᱱ ᱛᱟᱵᱚᱣᱟ᱾ ᱟᱨ ᱵᱚᱸᱜᱟ ᱵᱩᱨᱩ ᱠᱚᱦᱚᱸ ᱚᱱᱟ ᱠᱚᱫᱚ ᱟᱹᱰᱤ ᱡᱳᱨ ᱠᱚ ᱟᱥᱚᱜᱼᱟ᱾ ᱟᱨ ᱵᱚᱸᱜᱟ ᱵᱩᱨᱩ ᱦᱟᱸᱜ ᱟᱵᱚ ᱤᱱᱟᱹ ᱠᱚᱜᱮ ᱵᱚ ᱥᱮᱵᱟ ᱟᱠᱚᱣᱟ, ᱡᱮ ᱠᱷᱟᱹᱡᱟᱹᱲᱤ, ᱢᱟᱱᱮ ᱵᱟᱠᱷᱮᱬ ᱨᱮᱦᱚᱸ ᱚᱱᱠᱟ ᱜᱮ ᱢᱮᱱᱟᱜᱼᱟ, ᱡᱮ ᱜᱚᱸᱥᱟᱭ ᱱᱚᱣᱟ ᱥᱟᱠᱨᱟᱛ ᱧᱩᱛᱩᱢ ᱛᱮ ᱜᱩᱲ ᱛᱟᱵᱮᱱ ᱯᱤᱴᱷᱟᱹ ᱮᱢᱟ ᱯᱮ ᱠᱟᱱᱟᱞᱮ, ᱪᱟᱞ ᱟᱯᱮ ᱠᱟᱱᱟᱞᱮ, ᱥᱩᱠ ᱛᱮ ᱥᱟᱶᱟᱨ ᱛᱮ ᱟᱛᱟᱝ ᱠᱟᱜᱼᱟ ᱯᱮ, ᱛᱮᱞᱟ ᱠᱟᱜᱼᱟ ᱯᱮ, ᱟᱞᱮ ᱦᱚᱸ ᱡᱚᱢᱟᱞᱮ ᱧᱩᱭᱟᱞᱮ, ᱞᱟᱡ ᱦᱟᱹᱥᱩ ᱵᱚᱦᱚᱜ ᱦᱟᱹᱥᱩ ᱟᱞᱚᱯᱮ ᱥᱤᱨᱡᱟᱹᱣᱟ᱾ ᱱᱚᱜᱼᱚ ᱱᱚᱝᱠᱟᱱᱟᱜ ᱡᱤᱱᱤᱥ ᱦᱚᱸ ᱢᱮᱱᱟᱜᱼᱟ᱾ ᱟᱫᱚ ᱠᱩᱲᱤ ᱦᱚᱯᱚᱱ ᱠᱚᱫᱚ ᱤᱱᱟᱹ ᱦᱤᱞᱳᱜ ᱠᱷᱟᱹᱞᱤ ᱠᱚᱲᱟ ᱥᱩᱢᱩᱝᱟᱜ ᱫᱚ ᱵᱟᱝᱟ, ᱥᱮᱛᱟᱜ ᱠᱷᱚᱱ ᱜᱮ ᱠᱩᱲᱤ ᱦᱚᱯᱚᱱᱟᱜ ᱠᱟᱹᱢᱤ ᱢᱟ ᱚᱱᱟ ᱡᱚᱢ ᱧᱩ ᱨᱮ ᱥᱚᱡᱽ ᱥᱟᱯᱟᱵ ᱠᱚ ᱛᱟᱦᱮᱸᱭᱮᱱᱟ, ᱜᱤᱫᱽᱨᱟᱹ ᱠᱚ ᱡᱚᱢ ᱧᱩ ᱦᱚᱪᱚ ᱠᱮᱫ ᱠᱚ ᱛᱟᱭᱚᱢ, ᱟᱫᱚ ᱠᱩᱲᱤ ᱦᱚᱯᱚᱱ ᱠᱚᱫᱚ ᱩᱱᱠᱩ ᱦᱚᱸ ᱠᱤᱪᱷᱩᱜᱟᱱ ᱡᱚᱢ ᱠᱟᱛᱮ, ᱩᱱᱠᱩ ᱦᱚᱸ ᱠᱤᱪᱷᱩ ᱮᱱ ᱦᱤᱞᱳᱜ ᱫᱚ ᱠᱟᱹᱴᱤᱡ ᱥᱟᱦᱟ ᱧᱚᱜ ᱠᱚ ᱪᱟᱞᱟᱜᱼᱟ᱾ ᱚᱱᱟ ᱫᱚ ᱟᱹᱰᱤᱜᱟᱱ ᱴᱚᱴᱷᱟ ᱨᱮ ᱵᱟᱝ ᱧᱮᱞᱚᱜᱼᱟ, ᱟᱨ ᱵᱟᱠᱷᱟᱱ ᱚᱱᱟ ᱠᱚᱫᱚ ᱥᱮᱨᱣᱟ ᱠᱚ ᱟᱫ ᱤᱫᱤᱭᱮᱜᱼᱟ᱾ ᱮᱱ ᱦᱤᱞᱳᱜ ᱫᱚ ᱠᱩᱲᱤ ᱦᱚᱯᱚᱱ ᱫᱚ ᱠᱟᱹᱴᱤᱡ ᱱᱤᱪᱚᱞ ᱧᱚᱜ ᱥᱮᱱ ᱫᱟᱜ ᱜᱷᱟᱴ ᱠᱚ ᱪᱟᱞᱟᱜᱼᱟ, ᱚᱸᱰᱮ ᱦᱚᱸ ᱟᱠᱚᱣᱟᱜ ᱥᱮᱨᱮᱧ ᱫᱩᱨᱟᱹᱝ ᱨᱮᱭᱟᱜ ᱠᱤᱪᱷᱩᱜᱟᱱ ᱢᱮᱱᱟᱜᱼᱟ, ᱪᱮᱫ ᱟᱠᱚ᱾ ᱮᱱ ᱦᱤᱞᱳᱜ ᱫᱚ ᱟᱵᱚ ᱡᱟᱦᱟᱸ ᱞᱮᱠᱟ ᱥᱮᱸᱫᱽᱨᱟ ᱵᱤᱨ ᱨᱮ ᱡᱟᱦᱟᱸ ᱵᱚ ᱥᱮᱨᱮᱧ ᱨᱮᱭᱟᱜ ᱠᱟᱛᱷᱟ, ᱟᱠᱚ ᱦᱚᱸ ᱚᱱᱠᱟ ᱜᱮᱠᱚ ᱥᱮᱨᱮᱧᱟ᱾ ᱮᱱ ᱦᱤᱞᱳᱜ ᱫᱚ ᱠᱟᱹᱴᱤᱡ ᱛᱟᱞᱟᱝ ᱢᱟᱱᱮ ᱱᱟᱥᱮᱱᱟᱜ ᱵᱟᱛᱚᱲ ᱧᱚᱜᱟᱜ ᱠᱚ ᱥᱮᱨᱮᱧᱟ, ᱡᱟᱦᱟᱸ ᱠᱚ ᱢᱮᱛᱟᱜ ᱠᱟᱱᱟ᱾ ᱮᱱ ᱦᱤᱞᱳᱜ ᱫᱚ ᱠᱩᱲᱤ ᱠᱚ, ᱠᱚᱲᱟ ᱠᱚ, ᱵᱩᱰᱷᱤ ᱮᱨᱟ ᱠᱚ ᱵᱤᱨ ᱥᱮᱨᱮᱧ ᱠᱚᱦᱚᱸ ᱠᱚ ᱪᱮᱫ ᱜᱮᱭᱟ᱾ ᱟᱫᱚ ᱤᱱᱟᱹ ᱛᱟᱭᱚᱢ ᱚᱱᱛᱮ ᱠᱚᱨᱮ ᱠᱷᱚᱱ ᱠᱩᱲᱤ ᱦᱚᱯᱚᱱ ᱠᱚ ᱨᱩᱣᱟᱹᱲ ᱦᱮᱡ ᱞᱮᱱᱠᱷᱟᱱ ᱠᱚᱲᱟ ᱯᱟᱹᱲᱤ ᱠᱚ ᱪᱟᱞᱟᱜᱼᱟ, ᱢᱟᱱᱮ ᱵᱮᱡᱷᱟ ᱛᱩᱧ᱾ ᱵᱮᱡᱷᱟ ᱫᱚ ᱱᱚᱣᱟ ᱦᱤᱥᱟᱹᱵ ᱵᱚ ᱛᱩᱧᱟ, ᱡᱮᱦᱮᱛᱩ ᱢᱟᱨᱮᱱᱟᱜ ᱪᱟᱵᱟᱜ ᱠᱟᱱᱟ, ᱱᱟᱣᱟᱱᱟᱜ ᱵᱚ ᱵᱚᱞᱚᱱ ᱠᱟᱱᱟ᱾ ᱵᱮᱡᱷᱟ ᱢᱮᱱ ᱞᱮᱠᱷᱟᱱ ᱫᱚ ᱡᱚᱥ ᱛᱩᱧ ᱮᱱ ᱦᱤᱞᱳᱜ ᱠᱷᱚᱱ ᱵᱚ ᱪᱮᱫᱚᱜᱼᱟ ᱟᱵᱚ ᱫᱚ᱾ ᱵᱮᱡᱷᱟ ᱫᱚ ᱱᱟᱦᱟᱜ ᱟᱵᱚ ᱟᱹᱛᱩ ᱨᱮ ᱡᱟᱦᱟᱸᱭ ᱱᱟᱭᱠᱮ ᱢᱮᱱᱟᱭᱟ, ᱩᱱᱤ ᱱᱟᱭᱠᱮ ᱵᱟᱵᱟ ᱜᱮ ᱢᱟᱹᱡᱷᱤ ᱵᱟᱵᱟᱣᱟᱜ ᱟᱸᱫᱮ ᱛᱮ ᱵᱤᱫᱟᱭ᱾ ᱴᱚᱞᱟ ᱨᱮ ᱡᱟᱦᱟᱸ ᱨᱮ ᱢᱤᱫᱴᱟᱝ ᱵᱚᱪᱷᱚᱨ ᱠᱚ ᱟᱠᱷᱲᱟ ᱟᱠᱟᱫᱼᱟ, ᱚᱸᱰᱮ ᱢᱤᱫᱴᱟᱝ ᱠᱟᱭᱨᱟ ᱫᱟᱨᱮ ᱱᱟᱦᱟᱜ ᱮ ᱵᱤᱫ ᱟᱵᱚᱣᱟ᱾ ᱠᱟᱭᱨᱟ ᱫᱟᱨᱮ ᱵᱤᱫ ᱟᱵᱚ ᱛᱮ ᱚᱱᱟ ᱵᱚ ᱛᱩᱧᱟ᱾ ᱟᱫᱚ ᱚᱱᱟ ᱫᱚ ᱱᱚᱣᱟ ᱦᱤᱥᱟᱹᱵ ᱠᱚ ᱛᱩᱧᱟ ᱡᱮ ᱢᱟᱨᱮ ᱥᱮᱨᱢᱟ ᱢᱟ ᱪᱟᱞᱟᱜ ᱠᱟᱱ, ᱱᱟᱣᱟ ᱥᱮᱨᱢᱟ ᱱᱟᱦᱟᱜ ᱢᱟᱜᱽ ᱵᱚᱸᱜᱟᱭ ᱵᱚᱞᱚᱭᱮᱱᱟ, ᱵᱚᱞᱚᱱ ᱠᱟᱱᱟᱭ, ᱟᱨ ᱵᱟᱠᱷᱟᱱᱮ ᱵᱚᱞᱚᱭᱮᱱ ᱜᱮᱭᱟ᱾ ᱟᱫᱚ ᱩᱱ ᱡᱚᱠᱷᱚᱱ ᱢᱟᱜᱽ ᱵᱚᱸᱜᱟ ᱵᱚᱞᱚ ᱞᱮᱱᱠᱷᱟᱱ ᱫᱟᱨᱮ ᱥᱟᱠᱟᱢ ᱧᱩᱨᱩᱜᱼᱟ, ᱫᱟᱨᱮ ᱥᱟᱠᱟᱢ ᱧᱩᱨ ᱞᱮᱱᱠᱷᱟᱱ ᱵᱤᱨ ᱵᱩᱨᱩ ᱯᱷᱟᱫᱟᱜᱼᱟ, ᱟᱨ ᱡᱤᱵᱽ ᱡᱟᱱᱣᱟᱨ ᱠᱚᱠᱚ ᱦᱟᱞᱮ ᱰᱟᱞᱮᱜᱼᱟ᱾ ᱚᱱᱟ ᱚᱠᱛᱚ ᱨᱮᱜᱮ ᱟᱵᱚ ᱫᱚ ᱥᱮᱸᱫᱽᱨᱟ ᱵᱚ ᱵᱚᱞᱚᱱᱟ᱾ ᱟᱫᱚ ᱢᱟᱜᱽ ᱵᱚᱸᱜᱟ, ᱯᱷᱟᱹᱜᱩᱱ ᱵᱚᱸᱜᱟ, ᱢᱟᱜᱽ ᱨᱮ ᱫᱟᱨᱮ ᱵᱚ ᱢᱟᱜ ᱠᱮᱫ ᱠᱷᱟᱱ, ᱟᱨ ᱯᱷᱟᱹᱜᱩᱱ ᱵᱚᱸᱜᱟ ᱠᱷᱟᱱ ᱜᱮ ᱥᱮᱸᱫᱽᱨᱟ ᱠᱚᱠᱚ ᱪᱟᱞᱟᱜᱼᱟ, ᱫᱟᱨᱮ ᱥᱟᱠᱟᱢ ᱩᱡᱩᱲ ᱞᱮᱱᱠᱷᱟᱱ᱾ ᱟᱫᱚ ᱥᱮᱸᱫᱽᱨᱟ ᱠᱚ ᱵᱚᱞᱚᱱ ᱢᱟᱲᱟᱝ ᱨᱮᱜᱮ ᱚᱸᱰᱮ ᱱᱟᱭᱠᱮ ᱵᱤᱰᱟᱹᱣ ᱠᱚᱣᱟᱭ ᱡᱮ ᱱᱮᱥᱚᱜ ᱫᱚ ᱚᱠᱚᱭ ᱡᱚᱥᱮ ᱛᱩᱧᱟ ᱟᱨ ᱚᱠᱚᱭ ᱠᱟᱹᱱᱟᱹᱨᱤ ᱚᱠᱚᱭᱟᱜ ᱥᱮᱸᱫᱽᱨᱟ ᱟᱹᱭᱩᱨ ᱛᱮ ᱱᱮᱥᱚᱜ ᱵᱚ ᱪᱟᱞᱟᱜᱼᱟ, ᱮᱱ ᱦᱤᱞᱳᱜ ᱚᱸᱰᱮ ᱠᱚ ᱵᱤᱰᱟᱹᱣ ᱠᱚᱣᱟ ᱡᱮ ᱚᱠᱚᱭ ᱡᱚᱥᱮ ᱛᱩᱧᱟ᱾ ᱟᱨ ᱠᱟᱹᱦᱱᱤ ᱞᱮᱠᱟ ᱛᱮᱫᱚ ᱟᱹᱰᱤ ᱮᱴᱟᱜ ᱞᱮᱠᱟᱱᱟᱜ ᱠᱚ ᱪᱮᱫ ᱠᱚᱪᱚ ᱠᱚ ᱞᱟᱹᱭ ᱠᱟᱜᱼᱟ᱾ ᱚᱱᱟ ᱠᱟᱛᱷᱟ ᱠᱚᱢᱟ ᱤᱧ ᱢᱟ ᱱᱟᱦᱟᱜ ᱤᱧ ᱟᱸᱡᱚᱢ ᱫᱚᱧ ᱟᱸᱡᱚᱢ ᱟᱠᱟᱫ ᱜᱮᱭᱟ, ᱮᱠᱷᱮᱱ ᱯᱩᱥᱴᱟᱹ ᱠᱟᱛᱷᱟ ᱵᱟᱹᱧ ᱵᱟᱲᱟᱭ ᱠᱷᱟᱹᱛᱤᱨ ᱵᱟᱹᱧ ᱞᱟᱹᱭᱟ᱾ ᱮᱠᱷᱮᱱ ᱤᱧᱟᱹᱜ ᱵᱟᱲᱟᱭ ᱞᱮᱠᱟ ᱦᱤᱥᱟᱹᱵ ᱛᱮᱫᱚ ᱮᱱ ᱦᱤᱞᱳᱜ ᱫᱚ ᱡᱚᱥ ᱛᱩᱧ ᱠᱚ ᱪᱮᱫᱚᱜᱼᱟ᱾ ᱥᱮᱸᱫᱽᱨᱟ ᱵᱩᱨᱩ ᱠᱚ ᱪᱟᱞᱟᱜ ᱢᱟᱲᱟᱝ ᱨᱮ ᱵᱚᱸᱜᱟ ᱵᱩᱨᱩ ᱴᱷᱮᱱ ᱠᱚ ᱥᱟᱹᱠᱷᱤᱭᱟ ᱡᱮ ᱚᱠᱚᱭ ᱱᱮᱥᱚᱜ ᱟᱵᱚ ᱥᱮᱸᱫᱽᱨᱟ ᱨᱮ ᱟᱹᱭᱩᱨ ᱵᱚᱱᱟᱭ ᱟᱨ ᱵᱟᱠᱷᱟᱱ ᱡᱚᱥᱮ ᱛᱩᱧᱟ, ᱛᱤᱱᱟᱹᱝ ᱦᱚᱲ ᱚᱱᱟ ᱵᱮᱡᱷᱟ ᱠᱚ ᱵᱟᱡᱟᱣᱮᱜᱼᱟ, ᱚᱱᱟ ᱦᱤᱥᱟᱹᱵ ᱚᱱᱟ ᱜᱮᱠᱚ ᱥᱟᱨ ᱥᱟᱹᱜᱩᱱ ᱠᱷᱟᱹᱛᱤᱨ ᱜᱮ ᱚᱱᱟ ᱵᱮᱡᱷᱟ ᱫᱚᱵᱚ ᱛᱩᱧᱟ᱾ ᱚᱱᱟ ᱫᱚ ᱥᱮᱸᱫᱽᱨᱟ ᱨᱮᱭᱟᱜ ᱮᱛᱚᱦᱚᱵ ᱛᱮᱫ ᱠᱟᱱᱟ᱾ ᱤᱱᱟᱹ ᱛᱟᱭᱚᱢ ᱠᱷᱚᱱ ᱦᱚᱸ ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱵᱚᱸᱜᱟ ᱦᱟᱹᱵᱤᱡ ᱦᱚᱸ ᱟᱵᱚ ᱵᱤᱨ ᱵᱩᱨᱩ ᱥᱮᱸᱫᱽᱨᱟ ᱠᱚ ᱫᱟᱬᱟᱱᱟ᱾ ᱛᱚ ᱚᱱᱟ ᱫᱚ ᱥᱮᱸᱫᱽᱨᱟ ᱨᱮᱭᱟᱜ ᱯᱩᱭᱞᱩ, ᱢᱟᱱᱮ, ᱥᱮᱸᱫᱽᱨᱟ ᱮᱸᱜᱩᱞ ᱵᱟᱠᱷᱟᱱ ᱛᱩᱧ ᱮᱸᱜᱩᱞ ᱠᱟᱱᱟ᱾ ᱚᱸᱰᱮ ᱠᱷᱚᱱ ᱜᱮᱠᱚ ᱵᱟᱲᱟᱭᱟ ᱤᱱᱟᱹ ᱮᱱ ᱥᱮᱨᱢᱟ ᱨᱤᱱᱤᱡ ᱥᱤᱠᱟᱹᱨᱤᱭᱟᱹ ᱫᱚᱭ ᱚᱠᱚᱭ ᱠᱟᱱᱟ᱾ ᱛᱚ ᱚᱱᱟ ᱵᱮᱡᱷᱟ ᱛᱩᱧ ᱨᱮ ᱡᱟᱦᱟᱸ ᱥᱮᱨᱮᱧ ᱫᱩᱨᱟᱹᱝ ᱠᱚ ᱢᱮᱱᱟᱜ ᱛᱟᱵᱚᱱᱟ, ᱚᱱᱟ ᱤᱫᱤ ᱠᱟᱛᱮ ᱜᱮ ᱜᱚᱢᱠᱮ ᱛᱟᱹᱠᱤᱱ ᱠᱟᱹᱴᱤᱡ ᱵᱚᱱ ᱱᱮᱦᱚᱨ ᱠᱤᱱᱟ, ᱟᱹᱠᱤᱱ ᱯᱟᱦᱴᱟ ᱥᱮᱱ ᱠᱷᱚᱱᱟᱜ ᱢᱤᱫᱴᱟᱝ ᱵᱮᱡᱷᱟ ᱛᱩᱧ ᱥᱮᱨᱮᱧ ᱠᱟᱹᱴᱤᱡ ᱠᱤᱱ ᱥᱮᱨᱮᱧ ᱟᱸᱡᱚᱢ ᱟᱵᱚᱱᱟ᱾ ᱫᱟᱫᱟᱭᱟ, ᱫᱟᱫᱟᱭᱟ, ᱵᱮᱡᱷᱟ ᱞᱟᱝ ᱵᱤᱫᱟ, ᱫᱟᱫᱟᱭᱟ, ᱫᱟᱫᱟᱭᱟ, ᱵᱮᱡᱷᱟ ᱞᱟᱝ ᱛᱩᱧᱟ᱾ ᱫᱟᱫᱟᱭᱟ, ᱫᱟᱫᱟᱭᱟ, ᱵᱮᱡᱷᱟ ᱞᱟᱝ ᱰᱤᱜᱽᱨᱤ ᱵᱟᱡᱟᱣᱟ᱾ ᱫᱟᱫᱟᱭᱟ, ᱫᱟᱫᱟᱭᱟ, ᱵᱮᱡᱷᱟ ᱞᱟᱝ ᱟᱹᱰᱤ ᱜᱮᱨᱮ ᱢᱟᱨᱟᱣᱟ᱾ ᱵᱟᱹᱵᱩᱭᱟ, ᱵᱟᱹᱵᱩᱭᱟ, ᱮᱛᱚᱢ ᱥᱮᱱ ᱦᱟᱵᱟᱜ ᱢᱮ, ᱵᱟᱹᱵᱩᱭᱟ, ᱵᱟᱹᱵᱩᱭᱟ, ᱠᱚᱧᱮ ᱥᱮᱱ ᱦᱟᱵᱟᱜ ᱢᱮ᱾ ᱵᱟᱹᱵᱩᱭᱟ, ᱵᱟᱹᱵᱩᱭᱟ, ᱪᱟᱸᱫᱚ ᱥᱮᱱ ᱦᱟᱵᱟᱜ ᱢᱮ᱾ ᱵᱟᱹᱵᱩᱭᱟ, ᱵᱟᱹᱵᱩᱭᱟ, ᱵᱮᱡᱷᱟ ᱫᱚ ᱟᱹᱰᱤ ᱜᱤᱨᱤ ᱵᱟᱡᱟᱣ ᱢᱮ᱾ ᱵᱟᱹᱵᱩᱭᱟ, ᱵᱟᱹᱵᱩᱭᱟ, ᱵᱮᱡᱷᱟ ᱫᱚ ᱟᱹᱰᱤ ᱜᱤᱨᱤ ᱢᱟᱨᱟᱣ ᱢᱮ᱾ ᱥᱮᱸᱫᱽᱨᱟ ᱠᱟᱛᱷᱟ ᱜᱮ ᱱᱟᱦᱟᱜ ᱡᱟᱦᱟᱸ ᱠᱤᱱ ᱞᱟᱹᱭᱮᱫ ᱛᱟᱦᱮᱸᱫ, ᱚᱱᱟ ᱢᱟ ᱱᱟᱦᱟᱜ ᱚᱸᱰᱮ ᱵᱚᱱ ᱵᱤᱰᱟᱹᱣᱮᱜᱼᱟ, ᱵᱟᱝ ᱵᱚᱱ ᱵᱟᱰᱟᱭ ᱦᱚᱪᱚᱭᱮᱫ ᱠᱚᱣᱟ ᱡᱮ ᱥᱮᱸᱫᱽᱨᱟ ᱚᱠᱚᱭ ᱠᱚ ᱡᱚᱥ ᱠᱚ ᱛᱩᱡᱮᱜᱼᱟ, ᱚᱠᱚᱭ ᱠᱚ ᱪᱤᱠᱟᱹᱭᱮᱜᱼᱟ᱾ ᱛᱚ ᱚᱸᱰᱮ ᱦᱚᱸ ᱠᱤᱪᱷᱤ ᱞᱮᱠᱵᱷᱟᱜᱽ ᱥᱮᱬᱟᱭ ᱨᱮᱭᱟᱜ ᱦᱚᱸ ᱵᱟᱝ, ᱚᱱᱟ ᱥᱮᱸᱫᱽᱨᱟ ᱠᱟᱨᱠᱟ ᱨᱮ ᱡᱟᱦᱟᱸ ᱞᱮᱠᱟᱱᱟᱜ ᱨᱟᱭᱨᱤᱛ ᱠᱚ ᱵᱟᱝ, ᱚᱱᱟ ᱥᱮᱸᱫᱽᱨᱟ ᱡᱤᱞ ᱪᱮᱫ ᱞᱮᱠᱟ ᱠᱚ ᱴᱚᱴᱟᱭᱟ, ᱵᱟᱝ ᱠᱚ ᱥᱟᱹᱱᱤᱭᱟᱹᱛ ᱡᱩᱲᱩᱭᱟ, ᱚᱱᱮ ᱚᱱᱟ ᱠᱚᱨᱮᱱᱟᱜ ᱥᱮᱨᱣᱟ ᱦᱚᱸ ᱚᱸᱰᱮ ᱠᱚ ᱥᱮᱬᱟ ᱦᱚᱪᱚ ᱠᱚᱣᱟ᱾ ᱡᱮᱢᱚᱱ ᱢᱤᱫᱴᱟᱝ ᱥᱟᱨᱛᱮ ᱚᱠᱚᱭ ᱡᱤᱞᱮ ᱵᱟᱡᱟᱣ ᱮᱱᱟ, ᱜᱚᱡ ᱮᱱᱟᱭ, ᱩᱱᱤ ᱪᱮᱫ ᱞᱮᱠᱟᱱᱟᱜ ᱪᱮᱫ ᱮ ᱧᱟᱢᱟ, ᱛᱤᱱᱟᱹᱜ ᱢᱟᱸᱫᱟᱞᱮ ᱧᱟᱢᱟ, ᱛᱤᱱᱟᱹᱜ ᱴᱚᱴᱟᱭ ᱧᱟᱢᱟ, ᱠᱤ ᱵᱟᱨᱭᱟ ᱥᱟᱨᱛᱮ ᱜᱚᱡ ᱟᱠᱟᱱ ᱠᱷᱟᱱᱮ ᱚᱠᱚᱭ ᱡᱤᱞ, ᱩᱱᱤ ᱫᱚᱥᱟᱨ ᱵᱟᱡᱟᱣᱤᱡ ᱩᱱᱤ ᱛᱤᱱᱟᱹᱜ ᱴᱚᱴᱟᱭ ᱧᱟᱢᱟ, ᱛᱤᱱᱟᱹᱜ ᱢᱟᱸᱫᱟᱞᱮ ᱧᱟᱢᱟ, ᱱᱚᱜᱼᱚ ᱱᱚᱣᱟ ᱥᱮᱨᱣᱟ ᱠᱚ ᱚᱸᱰᱮ ᱞᱮᱠᱵᱷᱟᱜᱽ ᱢᱮᱱᱟᱜᱼᱟ᱾ ᱛᱚ ᱥᱮᱸᱫᱽᱨᱟ ᱵᱤᱨ ᱢᱟ ᱵᱟᱹᱭ ᱵᱟᱹᱭᱛᱮ ᱪᱟᱵᱟ ᱤᱫᱤᱭᱮᱱ ᱠᱷᱟᱱ ᱚᱱᱟ ᱥᱮᱵᱟ ᱥᱮᱨᱣᱟ ᱥᱟᱵ ᱫᱚᱦᱚᱭ ᱞᱟᱹᱜᱤᱫ ᱫᱚ ᱱᱚᱣᱟ ᱵᱮᱡᱷᱟ ᱴᱟᱺᱰᱤ ᱨᱮᱜᱮ ᱠᱚ ᱞᱟᱠᱪᱟᱨ ᱛᱟᱠᱚᱣᱟ᱾ ᱚᱸᱰᱮ ᱜᱮᱠᱚ ᱥᱟᱵ ᱫᱚᱦᱚᱭᱟ, ᱵᱟᱝᱟ ᱥᱮᱸᱫᱽᱨᱟ ᱵᱤᱨ ᱨᱮᱫᱚ ᱱᱚᱜᱼᱚ ᱱᱚᱝᱠᱟᱱᱟᱜ ᱨᱟᱭᱨᱤᱛ ᱠᱚ ᱢᱮᱱᱟᱜ ᱛᱟᱵᱚᱱᱟ᱾ ᱢᱤᱫᱴᱟᱝ ᱥᱟᱨᱛᱮ ᱚᱠᱚᱭ ᱡᱤᱞᱮ ᱵᱟᱡᱟᱣᱮᱱᱟ, ᱩᱱᱤ ᱫᱚ ᱢᱤᱫᱴᱟᱝ ᱵᱚᱦᱚᱜ ᱮ ᱧᱟᱢᱟ, ᱟᱨ ᱵᱟᱨᱭᱟ ᱯᱟᱸᱡᱟᱨ ᱴᱚᱴᱟ ᱞᱮᱠᱟᱛᱮ ᱧᱟᱢᱟᱭ᱾ ᱫᱚᱥᱟᱨ ᱥᱟᱨᱛᱮ ᱚᱠᱚᱭ ᱡᱤᱞᱮ ᱜᱚᱡ ᱮᱱᱟ, ᱩᱱᱤ ᱫᱚ ᱢᱤᱫᱴᱟᱝ ᱛᱟᱭᱚᱢ ᱯᱷᱟᱹᱲᱤ ᱧᱟᱢᱟᱭ ᱟᱨ ᱵᱟᱨᱭᱟ ᱯᱟᱸᱡᱟᱨ ᱴᱚᱴᱟᱭ ᱧᱟᱢᱟ, ᱟᱨ ᱥᱟᱹᱱᱤᱭᱟᱹᱛ ᱡᱩᱲᱩ ᱢᱟ ᱢᱮᱱᱟᱜ ᱜᱮᱛᱟᱭᱟ᱾ ᱛᱚ ᱱᱚᱜᱼᱚ ᱱᱚᱝᱠᱟᱱᱟᱜ ᱞᱮᱠᱵᱷᱟᱜᱽ ᱠᱚ ᱢᱮᱱᱟᱜᱼᱟ᱾ ᱟᱨ ᱚᱱᱟ ᱠᱚ ᱚᱸᱰᱮ ᱠᱚ ᱥᱮᱬᱟ ᱦᱚᱪᱚ ᱠᱚᱣᱟ, ᱵᱟᱝᱠᱷᱟᱱ ᱦᱤᱲᱤᱧᱚᱜ ᱠᱟᱱ ᱡᱤᱱᱤᱥ ᱠᱚ ᱪᱮᱫ ᱟᱠᱚᱣᱟ᱾ ᱱᱚᱣᱟ ᱦᱚᱸ ᱢᱤᱫᱴᱮᱱ ᱟᱹᱰᱤ ᱢᱟᱨᱟᱝ ᱠᱟᱞᱪᱟᱨ ᱠᱟᱱ ᱛᱟᱵᱚᱱᱟ ᱢᱮᱱᱛᱮ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱚᱸᱰᱮ ᱡᱟᱦᱟᱸᱭ ᱵᱮᱡᱷᱟᱭ ᱵᱟᱡᱟᱣᱟ, ᱢᱤᱫ ᱦᱚᱲᱮ ᱵᱟᱡᱟᱣ ᱠᱮᱫ ᱠᱤ ᱵᱟᱨ ᱦᱚᱲ ᱠᱤᱱ ᱵᱟᱡᱟᱣ ᱠᱮᱫ, ᱩᱱᱠᱤᱱ ᱵᱟᱨ ᱦᱚᱲ ᱫᱚ ᱟᱹᱰᱤ ᱨᱟᱹᱥᱠᱟᱹ ᱛᱮ ᱢᱟᱹᱡᱷᱤ ᱚᱲᱟᱜ ᱠᱚ ᱜᱚᱜ ᱤᱫᱤ ᱠᱤᱱᱟ, ᱜᱷᱚᱲᱟ ᱠᱟᱛᱮ ᱠᱚ ᱤᱫᱤ ᱠᱤᱱᱟ᱾ ᱟᱨ ᱚᱸᱰᱮ ᱦᱚᱸ ᱢᱟᱹᱡᱷᱤ ᱮᱨᱟ ᱟᱹᱰᱤ ᱢᱟᱹᱱ ᱥᱟᱛᱞᱟᱜ ᱮ ᱡᱟᱸᱜᱟ ᱫᱟᱜ ᱠᱚᱣᱟ ᱡᱚᱛᱚ ᱜᱮ, ᱛᱟᱨᱯᱚᱨᱮ ᱚᱲᱟᱜ ᱠᱚ ᱵᱚᱞᱚᱱᱟ᱾ ᱱᱚᱜᱼᱚ ᱱᱚᱝᱠᱟᱱᱟᱜ ᱠᱟᱹᱢᱤ ᱦᱚᱨᱟ ᱠᱚ ᱵᱮᱡᱷᱟ ᱛᱩᱧ ᱨᱮ ᱢᱮᱱᱟᱜ ᱛᱟᱵᱚᱱᱟ᱾ ᱦᱳᱭ ᱡᱚ, ᱱᱚᱣᱟ ᱵᱮᱡᱷᱟ ᱛᱩᱧ ᱠᱟᱛᱷᱟ ᱟᱹᱰᱤ ᱜᱟᱹᱦᱤᱨ ᱥᱟᱺᱦᱤᱡ ᱠᱤᱱ ᱞᱟᱹᱭ ᱥᱚᱫᱚᱨᱟᱫ ᱵᱚᱱᱟ᱾ ᱛᱚ ᱱᱚᱣᱟ ᱠᱚ ᱡᱟᱦᱟᱸ ᱧᱮᱞᱚᱜᱚᱜ ᱠᱟᱱᱟ ᱡᱮ ᱟᱵᱚᱣᱟᱜ ᱨᱟᱭᱨᱤᱛ ᱨᱮ ᱟᱨ ᱵᱟᱝ ᱟᱵᱚᱣᱟᱜ ᱥᱚᱢᱟᱡᱽ ᱨᱮ ᱱᱚᱣᱟ ᱠᱚ ᱡᱤᱱᱤᱥ ᱵᱟᱧᱪᱟᱣ ᱫᱚᱦᱚ ᱫᱚ ᱟᱹᱰᱤ ᱜᱮ ᱞᱟᱹᱠᱛᱤᱭᱟ᱾ ᱪᱮᱫᱟᱜ ᱥᱮ ᱯᱟᱹᱦᱤᱞ ᱫᱚ ᱛᱟᱦᱮᱸ ᱠᱟᱱᱟ ᱟᱠᱷᱟᱱ ᱥᱮᱸᱫᱽᱨᱟ ᱠᱚ ᱟᱨ ᱵᱟᱝ ᱟᱹᱰᱤ ᱱᱚᱝᱠᱟᱱᱟᱜ ᱥᱮᱸᱫᱽᱨᱟ ᱛᱟᱦᱮᱸ ᱠᱟᱱᱟ, ᱡᱟᱦᱟᱸ ᱥᱮᱸᱫᱽᱨᱟ ᱨᱮ ᱟᱯᱟᱱ ᱟᱹᱯᱤᱱ ᱚᱲᱟᱜ ᱨᱮᱦᱚᱸ ᱟᱵᱚ ᱟᱜ ᱥᱟᱨ ᱵᱚ ᱥᱟᱡᱟᱣ ᱠᱟᱛᱮ ᱵᱚ ᱫᱚᱦᱚ ᱠᱟᱜ ᱛᱟᱵᱚᱱ ᱛᱟᱦᱮᱸᱫ, ᱡᱮ ᱚᱠᱟ ᱚᱠᱛᱚ ᱨᱮᱠᱷᱟᱱ ᱱᱚᱝᱠᱟᱱ ᱫᱚᱨᱠᱟᱨ ᱯᱟᱲᱟᱜᱼᱟ ᱡᱮ ᱟᱵᱚ ᱚᱱᱟ ᱟᱜ ᱥᱟᱨ ᱵᱚ ᱩᱰᱩᱠ ᱛᱟᱦᱮᱸᱫ᱾ ᱠᱤᱱᱛᱩ ᱱᱤᱛᱚᱜ ᱧᱮᱞᱚᱜᱚᱜ ᱠᱟᱱᱟ ᱟᱵᱚ ᱟᱹᱛᱩ ᱟᱹᱛᱩ ᱨᱮ ᱟᱨ ᱵᱟᱝ ᱚᱲᱟᱜ ᱚᱲᱟᱜ ᱠᱚᱨᱮ ᱚᱠᱚᱭ ᱴᱷᱮᱱ ᱦᱚᱸ ᱱᱚᱝᱠᱟ ᱟᱜ ᱥᱟᱨ ᱠᱚ ᱵᱟᱝ ᱵᱚ ᱫᱚᱦᱚ ᱟᱠᱟᱫᱼᱟ᱾ ᱛᱚ ᱱᱚᱜᱼᱚ ᱱᱚᱝᱠᱟ ᱛᱮᱜᱮ ᱟᱵᱚᱣᱟᱜ ᱡᱟᱦᱟᱸ ᱥᱮᱨᱣᱟ ᱛᱟᱵᱚᱱ ᱟᱨ ᱵᱟᱝ ᱡᱟᱦᱟᱸ ᱥᱮᱸᱫᱽᱨᱟ ᱠᱚ ᱛᱟᱵᱚᱱ ᱵᱟᱹᱭ ᱵᱟᱹᱭ ᱛᱮ ᱦᱟᱹᱯᱤᱫ ᱤᱫᱤᱜ ᱠᱟᱱᱟ ᱟᱨ ᱵᱟᱝ ᱢᱩᱪᱟᱹᱫ ᱤᱫᱤᱜ ᱠᱟᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾